ᱟᱯᱮᱭᱟᱜ ᱚᱠᱛᱚ ᱫᱚ ᱥᱟᱵ ᱮᱱᱟ᱾ ᱡᱚᱦᱟᱨ, ᱡᱚᱦᱟᱨ ᱜᱚᱸᱥᱟᱭ ᱢᱟᱨᱟᱝ ᱵᱩᱨᱩ, ᱡᱟᱦᱮᱨ ᱟᱭᱳ, ᱡᱚᱦᱟᱨ ᱜᱚᱰᱟᱰᱤ ᱢᱟᱹᱡᱷᱤ ᱵᱟᱵᱟ᱾ ᱛᱤᱦᱤᱧ ᱠᱷᱮᱨᱣᱟᱞ ᱥᱮᱪᱮᱫ ᱜᱟᱶᱛᱟᱣᱟᱜ ᱥᱟᱹᱦᱤ ᱡᱩᱦᱤᱛᱮ ᱱᱟᱣᱟ ᱜᱟᱭᱟᱱ ᱦᱮᱯᱨᱟᱣ ᱢᱟᱹᱰᱤ ᱨᱮ ᱥᱮᱴᱮᱨ ᱟᱠᱟᱱ ᱢᱟᱹᱱᱟᱱ ᱱᱮᱣᱛᱟ ᱯᱮᱲᱟ, ᱴᱮᱸᱰᱟᱨ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱵᱤᱪᱟᱹᱨᱤᱭᱟᱹ ᱜᱚᱢᱠᱮ ᱠᱚ ᱥᱟᱶᱛᱮ ᱥᱩᱨ ᱥᱟᱺᱜᱤᱧ ᱠᱷᱚᱱ ᱥᱮᱴᱮᱨ ᱟᱠᱟᱱ ᱟᱭᱳ ᱵᱟᱵᱟ, ᱫᱟᱹᱭ ᱫᱟᱫᱟ, ᱥᱟᱱᱟᱢ ᱠᱚᱣᱟᱜ ᱡᱳᱲ ᱡᱟᱸᱜᱟ ᱨᱮ ᱛᱟᱦᱮᱸᱭᱮᱱᱟ ᱟᱞᱮᱭᱟᱜ ᱦᱚᱴᱚᱜ ᱰᱚᱵᱚᱜ ᱜᱚᱰ ᱡᱚᱦᱟᱨ᱾ ᱚᱱᱟ ᱥᱟᱶᱛᱮ ᱥᱩᱵᱩᱫᱤᱭᱟᱹ ᱵᱚᱭᱦᱟ ᱢᱤᱥᱤ ᱠᱚ ᱞᱟᱹᱜᱤᱫ ᱪᱟᱞᱮᱫ ᱠᱟᱱᱟᱞᱮ ᱩᱨᱜᱩᱢ ᱫᱩᱞᱟᱹᱲ ᱛᱷᱩᱢ᱾ ᱤᱱᱟᱹ ᱛᱟᱭᱱᱚᱢ ᱟᱞᱮ ᱨᱟᱱᱤᱵᱟᱸᱫᱷ ᱠᱷᱮᱨᱣᱟᱞ ᱟᱨᱥᱟᱞ ᱜᱟᱶᱛᱟ ᱟᱯᱮ ᱥᱟᱢᱟᱝ ᱨᱮᱭ ᱩᱫᱩᱜ ᱥᱚᱫᱚᱨ ᱮᱫᱟᱭ ᱱᱤᱪᱷᱚᱨᱟ ᱥᱤᱠᱷᱱᱟᱹᱛ ᱟᱹᱨᱤ ᱢᱤᱫ ᱱᱟᱣᱟ ᱜᱟᱭᱟᱱ ᱯᱩᱛᱷᱤ ᱥᱟᱸᱜᱮ ᱧᱮᱧᱮᱞᱤᱭᱟᱹ ᱠᱚ ᱨᱤᱞ ᱜᱩᱰᱩᱨ ᱵᱟᱪᱷᱱᱟᱣ ᱞᱟᱹᱭᱛᱮ ᱢᱮᱫ ᱟᱨ ᱢᱮᱫ ᱠᱤᱱ ᱞᱩᱛᱩᱨ ᱠᱤᱱ ᱵᱤᱫ ᱠᱟᱛᱮ ᱥᱟᱞᱟ ᱜᱚᱴᱟᱭ ᱢᱟᱵᱚᱱ ᱵᱟᱹᱵᱩ ᱠᱟᱞᱤᱨᱟᱢ ᱢᱩᱨᱢᱩᱣᱟᱜ ᱡᱷᱟᱨᱱᱟ ᱠᱚᱞᱚᱢ ᱛᱮ ᱜᱟᱜ ᱜᱟᱵᱟᱱ, ᱵᱟᱹᱵᱩ ᱵᱤᱢᱚᱞ ᱠᱩᱢᱟᱨ ᱥᱚᱨᱮᱱᱟᱜ ᱩᱫᱩᱜ ᱥᱤᱠᱟᱹᱣ ᱛᱮ ᱥᱟᱡᱟᱣ ᱥᱟᱯᱲᱟᱣ ᱟᱠᱟᱱ ᱥᱤᱠᱷᱱᱟᱹᱛ ᱵᱮᱜᱚᱨ ᱵᱟᱹᱱᱩᱜ ᱟᱱ ᱢᱟᱹᱱ, ᱧᱩᱛᱟᱹᱛ ᱢᱚᱱᱮᱨᱮ ᱡᱮᱢᱵᱮᱫ ᱢᱮ ᱠᱚ ᱥᱤᱭᱟᱹᱡᱟᱹᱨᱤ ᱰᱟᱹᱱ᱾ ᱮᱦᱚ ᱟᱹᱫᱤᱢ ᱡᱟᱹᱯᱤᱫᱟᱢ ᱛᱤᱢᱟᱹᱱ ᱫᱤᱱ, ᱮᱵᱷᱮᱱᱚᱜ ᱢᱮ, ᱪᱮᱸᱜᱷᱟᱜ ᱢᱮ, ᱦᱩᱨᱞᱟᱹᱣ ᱛᱟᱢ ᱥᱤᱠᱷᱱᱟᱹᱛ ᱥᱟᱨ ᱠᱟᱹᱯᱤ, ᱜᱟᱨᱡᱟᱣ ᱟᱲᱟᱝ ᱛᱮ ᱞᱟᱹᱭ ᱢᱮ, ᱵᱟᱝ, ᱵᱟᱹᱧ ᱵᱟᱛᱟᱣᱟ ᱟᱯᱮᱭᱟᱜ ᱵᱷᱮᱞᱠᱤ᱾ ᱥᱤᱠᱷᱱᱟᱹᱛ ᱞᱟᱹᱜᱤᱫ ᱮᱦᱚᱵ ᱠᱮᱫᱟᱞᱮ ᱢᱤᱥᱚᱱ ᱚᱞᱪᱤᱠᱤ᱾ ᱢᱤᱥᱚᱱ ᱚᱞᱪᱤᱠᱤ᱾ চল, চল। কুইক, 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 কুইক করো। আরে দেরি হচ্ছে তো। চল, চল, চল। ᱟᱨᱮ, ᱟᱢ ᱞᱟᱦᱟ? ᱴᱷᱤᱠ ᱟᱪᱷᱮ, ᱤᱧ ᱞᱟᱦᱟᱜ ᱠᱟᱱ ᱛᱟᱞᱟᱝ, ᱦᱮᱸ? ᱟᱨ ᱪᱚᱞᱚ, ᱞᱚᱜᱚᱱ ᱢᱟᱪᱷᱟ ᱚᱱᱟ ᱥᱠᱩᱞ ᱛᱮᱞᱟᱝ ᱪᱟᱞᱟᱜᱼᱟ, ᱪᱚᱞᱚ᱾ ᱦᱤᱡᱩᱜ ᱢᱮ᱾ ᱵᱤᱴᱤ, ᱪᱟᱦᱮᱢ ᱨᱟᱜ ᱫᱟ ᱭᱳ? ᱪᱮᱫ ᱡᱟᱦᱟᱱᱟᱜ ᱮᱢ ᱡᱚᱢᱟ? ᱦᱮᱸ? ᱟᱨ ᱪᱚ, ᱦᱟᱱᱮ ᱤᱧᱟᱹᱜ ᱯᱚᱠᱮᱴ ᱨᱮ ᱠᱮᱰᱵᱮᱨᱤ ᱢᱮᱱᱟᱜᱼᱟ, ᱦᱮᱸ? ᱟᱨ ᱞᱚᱜᱚᱱ ᱡᱚᱢ ᱛᱟᱞᱟᱝ ᱢᱮ, ᱞᱚᱜᱚᱱ ᱢᱟᱪᱷᱟ ᱚᱱᱟ ᱥᱠᱩᱞ ᱛᱮᱞᱟᱝ ᱪᱟᱞᱟᱜᱼᱟ᱾ ᱱᱮ ᱥᱟᱵ ᱢᱮ ᱱᱮ᱾ ᱪᱮᱫ? ᱵᱟᱢ ᱦᱟᱛᱟᱣᱟ? ᱟᱢ ᱜᱚᱜᱚ ᱮᱜᱮᱨ ᱠᱟᱜ ᱢᱮᱭᱟ? ᱦᱟᱯᱮ ᱦᱟᱸᱜ, ᱤᱧ ᱦᱚᱧ ᱮᱜᱮᱨ ᱟᱠᱟᱱ ᱫᱚ᱾ ᱟᱨ ᱞᱚᱜᱚᱱ ᱢᱟᱪᱷᱟ ᱪᱚ, ᱦᱟᱱᱮ ᱠᱚᱭᱚᱜ ᱢᱮ, ᱦᱟᱱᱮ, ᱦᱟᱱᱟ ᱫᱚᱠᱟᱱ ᱨᱮ ᱦᱟᱸᱜ ᱡᱚᱢᱟᱜ ᱤᱧ ᱦᱟᱛᱟᱣ ᱟᱢᱟ᱾ ᱡᱟᱢ ᱦᱟᱛᱟᱣᱟ, ᱚᱱᱟᱜᱤᱧ ᱦᱟᱛᱟᱣ ᱟᱢᱟ᱾ ᱵᱟᱹᱧ ᱦᱟᱛᱟᱣᱟ᱾ ᱪᱮᱫᱟᱜ ᱵᱟᱢ ᱦᱟᱛᱟᱣᱟ? ᱴᱷᱤᱠ ᱟᱪᱷᱮ, ᱵᱟᱝᱠᱷᱟᱱ ᱵᱟᱝᱜᱮ, ᱟᱞᱚᱢ ᱦᱟᱛᱟᱣᱟ᱾ ᱪᱚ, ᱞᱚᱜᱚᱱ ᱢᱟᱪᱷᱟ ᱥᱠᱩᱞ ᱞᱟᱝ ᱪᱟᱞᱟᱜᱼᱟ ᱥᱮ, ᱟᱨ ᱵᱟᱠᱷᱟᱱ ᱢᱮᱢ ᱠᱚ ᱮᱜᱮᱨ ᱞᱟᱝᱟ᱾ ᱵᱟᱹᱧ ᱪᱟᱞᱟᱜᱼᱟ᱾ ᱪᱮᱫᱟᱜ ᱵᱟᱢ ᱪᱟᱞᱟᱜᱼᱟ, ᱵᱤᱴᱤ? ᱟᱨᱮ, ᱚᱱᱟ ᱵᱟᱠᱚ ᱞᱟᱹᱭᱟ᱾ ᱵᱟᱠᱚ ᱟᱹᱲᱤᱥᱚᱜᱼᱟ᱾ ᱱᱮᱛᱟ ᱠᱚᱫᱚ ᱥᱚᱢᱟᱡᱽ ᱵᱤᱨᱳᱫᱷᱤ᱾ ᱡᱟᱦᱟᱸᱭ ᱫᱚ ᱱᱮᱛᱟ ᱦᱩᱭ ᱠᱟᱛᱮ ᱥᱚᱢᱟᱡᱽ ᱨᱮᱱᱟᱜ ᱠᱟᱛᱷᱟ ᱛᱤᱥ ᱦᱚᱸ ᱵᱟᱭ ᱨᱚᱲᱟ᱾ ᱪᱚ, ᱞᱚᱜᱚᱱ ᱞᱟᱝ ᱪᱟᱞᱟᱜᱼᱟ᱾ ᱦᱮᱸ, ᱦᱮᱸ, ᱴᱷᱤᱠ, ᱴᱷᱤᱠ᱾ ᱮᱠᱫᱚᱢ, ᱮᱠᱫᱚᱢ᱾ ᱴᱷᱤᱠ᱾ ᱦᱮᱸ, ᱦᱮᱸ, ᱴᱷᱤᱠ ᱟᱪᱷᱮ, ᱯᱚᱨᱮ ᱛᱮᱞᱟᱝ ᱜᱟᱞᱢᱟᱨᱟᱣᱟ᱾ ᱴᱷᱤᱠ ᱟᱪᱷᱮ, ᱢᱟ, ᱫᱚᱦᱚᱭ ᱫᱟᱹᱧ, ᱦᱮᱸ? ᱴᱷᱤᱠ ᱟᱪᱷᱮ, ᱢᱟ᱾ ᱟᱨᱮ, ᱥᱚᱨᱮᱱ ᱵᱚᱠᱚᱧ᱾ ᱳ, ᱢᱟᱥᱴᱟᱨ ᱫᱟ᱾ ᱪᱮᱫ ᱵᱮᱯᱟᱨ? ᱵᱤᱴᱤ ᱟᱛᱮ ᱱᱚᱣᱟ ᱪᱚᱠ ᱨᱮ? ᱪᱮᱫ ᱜᱟᱹᱰᱤ ᱵᱮᱱ ᱛᱟᱺᱜᱤ ᱟᱠᱟᱫᱟ? ᱵᱟᱝᱟ ᱢᱟᱥᱴᱟᱨ ᱫᱟ, ᱜᱟᱹᱰᱤ ᱠᱚᱫᱚ ᱵᱟᱝᱜᱮ᱾ ᱵᱤᱴᱤ ᱱᱚᱰᱮᱱᱟᱜ ᱚᱱᱟ ᱤᱝᱞᱤᱥ ᱢᱤᱰᱤᱭᱟᱢ ᱥᱠᱩᱞ ᱨᱤᱧ ᱵᱷᱚᱨᱛᱤ ᱟᱠᱟᱫᱮᱭᱟ᱾ ᱵᱷᱟᱜᱮ ᱛᱚ, ᱵᱤᱴᱤ ᱤᱝᱞᱤᱥ ᱛᱮ ᱯᱟᱲᱦᱟᱜᱼᱟᱭ, ᱤᱝᱞᱤᱥ ᱛᱮ ᱨᱚᱲᱟᱭ, ᱵᱤᱫᱮᱥ ᱨᱮᱭ ᱪᱟᱹᱠᱨᱤᱭᱟᱭ, ᱚᱲᱟᱜ ᱫᱩᱣᱟᱹᱨ, ᱟᱭᱩ ᱵᱟᱵᱟ, ᱵᱚᱸᱜᱟ ᱵᱩᱨᱩ ᱡᱷᱚᱛᱚᱭ᱾ ᱵᱟᱝ ᱢᱟᱥᱴᱟᱨ ᱫᱟ, ᱚᱱᱟ ᱠᱚᱫᱚ ᱵᱟᱫ ᱦᱟᱛᱟᱲ ᱠᱟᱜ ᱢᱮᱥᱮ᱾ ᱱᱤᱛᱚᱜ ᱵᱤᱴᱤ ᱥᱠᱩᱞ ᱛᱮ ᱪᱟᱞᱟᱣ ᱜᱮ ᱵᱟᱭ ᱨᱮᱵᱮᱱᱚᱜ ᱠᱟᱱᱟ᱾ ᱟᱨ ᱪᱤᱠᱟᱹᱛᱮ ᱦᱟᱸᱜ ᱚᱱᱟ ᱠᱚᱫᱚ ᱛᱟᱦᱮᱸ ᱦᱚᱪᱚ, ᱛᱟᱦᱮᱸ ᱦᱚᱪᱚ ᱚᱱᱟ ᱠᱚᱫᱚ᱾ ᱪᱮᱫᱟᱜ ᱵᱟᱭ ᱪᱟᱞᱟᱜᱼᱟᱭ? ᱵᱤᱴᱤ ᱴᱷᱤᱠ ᱮ ᱪᱟᱞᱟᱜᱼᱟᱭ᱾ ᱦᱮᱸ ᱵᱤᱴᱤ, ᱪᱮᱫᱟᱜ ᱥᱠᱩᱞ ᱵᱟᱢ ᱪᱟᱞᱟᱜ ᱠᱟᱱᱟ? ᱤᱧ ᱞᱟᱹᱭᱟᱹᱧ ᱢᱮᱥᱮ ᱭᱳ᱾ ᱟᱝᱠᱮᱞ᱾ ᱩᱸᱦᱩᱸ, ᱟᱝᱠᱮᱞ ᱫᱚ ᱵᱟᱝ, ᱞᱟᱹᱭ ᱢᱮ ᱢᱟᱨᱟᱝ ᱵᱟ᱾ ᱧᱮᱞ ᱮᱫᱟᱢ ᱥᱚᱨᱮᱱ ᱵᱚᱠᱚᱧ? ᱫᱟᱫᱟ᱾ ᱵᱤᱴᱤ ᱱᱤᱛ ᱠᱷᱚᱱ ᱜᱮ ᱥᱟᱹᱜᱟᱹᱭ ᱨᱚᱲᱮ ᱦᱤᱲᱤᱧ ᱮᱫᱟ᱾ ᱟᱨ ᱫᱤᱱ ᱫᱚ ᱛᱟᱦᱞᱮ᱾ ᱢᱟᱨᱟᱝ ᱵᱟ, ᱥᱠᱩᱞ ᱨᱮ ᱪᱮᱫ ᱟᱪᱪᱷᱟ, ᱱᱤᱛ ᱟᱹᱱᱤᱡ ᱟᱥᱚᱞ ᱨᱳᱜᱽ ᱫᱩᱧ ᱧᱟᱢ ᱟᱠᱟᱫᱟ᱾ ᱧᱮᱞ ᱢᱮ ᱥᱚᱦᱮᱞ ᱵᱚᱠᱚᱧ᱾ ᱫᱟᱫᱟ᱾ ᱚᱞᱚᱜ ᱯᱟᱲᱦᱟᱣ ᱫᱚ ᱡᱳᱨ ᱡᱚᱵᱚᱥᱛᱤ ᱨᱮᱱᱟᱜ ᱡᱤᱱᱤᱥ ᱫᱚ ᱵᱟᱝ ᱠᱟᱱᱟ᱾ ᱜᱤᱫᱽᱨᱟᱹ ᱪᱮᱛᱟᱱ ᱟᱹᱛᱷᱟᱹᱲᱤ ᱢᱟᱱᱚᱥᱤᱠ ᱵᱳᱡᱷᱟ ᱵᱚᱱ ᱞᱟᱫᱮ ᱠᱷᱟᱹᱛᱤᱨ ᱜᱤᱫᱽᱨᱟᱹ ᱠᱚ ᱟᱫᱷᱟ ᱫᱤᱱ ᱨᱮᱠᱚ ᱰᱟᱢᱟᱰᱳᱞᱚᱜ ᱠᱟᱱᱟ᱾ ᱚᱱᱟᱛᱮ ᱤᱧᱟᱹᱜ ᱢᱮᱱ ᱫᱚ, ᱚᱠᱚᱭ ᱚᱠᱟᱴᱟᱜ ᱮ ᱠᱩᱥᱤᱭᱟᱜ ᱠᱟᱱᱟᱭ, ᱩᱱᱤ ᱫᱚ ᱚᱱᱟᱴᱟᱜ ᱮᱠᱟᱰᱮᱢᱤ ᱛᱮ ᱰᱟᱨᱦᱟᱣ ᱜᱮ ᱵᱮᱥᱟ᱾ ᱪᱟᱦᱮ ᱚᱞᱚᱜ ᱯᱟᱲᱦᱟᱣ ᱦᱩᱭᱩᱜ, ᱮᱱᱮᱡ ᱥᱮᱨᱮᱧ ᱦᱩᱭᱩᱜ, ᱟᱨ ᱠᱷᱮᱞᱳᱰ ᱦᱩᱭᱩᱜ, ᱡᱷᱚᱛᱚ ᱛᱮᱜᱮ ᱠᱚ ᱛᱤᱸᱜᱩ ᱠᱮᱴᱮᱡ ᱫᱟᱲᱮᱭᱟᱜᱼᱟ᱾ ᱛᱚᱵᱮ ᱚᱠᱛᱚ ᱨᱮ ᱡᱚᱛᱷᱟᱛ ᱩᱫᱩᱜ ᱥᱤᱠᱷᱟᱹᱣ ᱫᱚ ᱞᱟᱹᱠᱛᱤᱜᱼᱟ᱾ ᱢᱟᱨᱥᱟᱞ ᱫᱟ, ᱢᱮᱱᱠᱷᱟᱱ ᱤᱧ ᱛᱚ ᱵᱤᱴᱤ ᱤᱫᱤ ᱠᱟᱛᱮ ᱟᱹᱰᱤ ᱵᱷᱟᱹᱵᱤᱛ ᱨᱤᱧ ᱯᱟᱲᱟᱣ ᱠᱟᱱᱟ᱾ ᱪᱮᱫᱟᱜ ᱥᱮ ᱪᱟᱹᱠᱨᱤᱭᱟᱱ ᱦᱚᱲ ᱦᱩᱭ ᱠᱟᱛᱮ ᱡᱩᱫᱤ ᱵᱤᱴᱤ ᱴᱷᱤᱠ ᱥᱟᱺᱦᱤᱡ ᱵᱟᱹᱧ ᱚᱞ ᱯᱟᱲᱦᱟᱣ ᱦᱚᱪᱚ ᱫᱟᱲᱮᱭᱟᱭᱟ, ᱛᱚᱵᱮ ᱠᱷᱟᱱ ᱱᱩᱠᱩ ᱦᱚᱲ ᱠᱚ ᱪᱮᱫ ᱠᱚ ᱢᱤᱛᱟᱹᱧᱟ ᱫᱟᱫᱟ? ᱟᱨᱮ ᱵᱚᱠᱚᱧ, ᱵᱷᱟᱹᱵᱤᱛ ᱨᱮᱫᱚ ᱪᱮᱫ ᱦᱚᱸ ᱵᱟᱹᱱᱩᱜᱼᱟ᱾ ᱡᱟᱦᱟᱸᱭ ᱜᱤᱫᱽᱨᱟᱹ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱵᱤᱫᱽᱫᱟᱹ ᱵᱩᱫᱽᱫᱷᱤ ᱟᱨᱡᱟᱣᱟᱭ, ᱩᱱᱤ ᱫᱚ ᱟᱹᱰᱤ ᱢᱟᱹᱱ ᱥᱟᱞᱟᱜ ᱥᱚᱢᱟᱡᱽ ᱨᱮᱱ ᱟᱨ ᱢᱚᱬᱮ ᱦᱚᱲ ᱠᱚ ᱥᱟᱶᱛᱮ ᱫᱩᱲᱩᱵ ᱛᱤᱸᱜᱩ ᱫᱟᱲᱮᱭᱟᱜᱼᱟ᱾ ᱟᱨ ᱮᱴᱟᱜ ᱯᱟᱹᱨᱥᱤ ᱛᱮ ᱥᱤᱠᱷᱱᱟᱹᱛ ᱞᱮᱱᱠᱷᱟᱱ ᱟᱯᱱᱟᱨᱟᱜ ᱫᱚ ᱡᱷᱚᱛᱚᱭ ᱦᱤᱲᱤᱧ ᱪᱟᱵᱟᱭᱟ᱾ ᱛᱟᱨ ᱢᱟᱱᱮ ᱟᱢ ᱫᱚ ᱪᱮᱫ ᱮᱢ ᱞᱟᱹᱭ ᱞᱟᱹᱜᱤᱫᱚᱜ ᱠᱟᱱᱟ ᱢᱟᱨᱥᱟᱞ ᱫᱟ? ᱤᱧᱟᱹᱜ ᱢᱮᱱ ᱫᱚ, ᱮᱴᱟᱜ ᱯᱟᱹᱨᱥᱤ ᱛᱮ ᱥᱤᱠᱷᱱᱟᱹᱛ ᱞᱮᱱᱠᱷᱟᱱ ᱚᱱᱟ ᱨᱮᱱᱟᱜ ᱞᱟᱭ ᱞᱟᱠᱪᱟᱨ, ᱫᱷᱚᱨᱚᱢ ᱠᱚᱨᱚᱢ ᱡᱷᱚᱛᱚᱣᱟᱜ ᱥᱮᱬᱟᱜᱼᱟ, ᱢᱮᱱᱠᱷᱟᱱ ᱱᱤᱡᱮᱨᱟᱜ ᱫᱚ ᱵᱟᱝ᱾ ᱡᱟᱦᱟᱸ ᱠᱷᱟᱹᱛᱤᱨ ᱱᱤᱛ ᱨᱮᱱ ᱠᱚᱲᱟ ᱠᱩᱲᱤ ᱠᱚ ᱨᱩ, ᱮᱱᱮᱡ, ᱥᱮᱨᱮᱧ, ᱵᱚᱸᱜᱟ ᱵᱩᱨᱩ ᱠᱚᱨᱮ ᱵᱟᱝ ᱠᱚ ᱥᱩᱨᱩᱜ ᱠᱟᱱᱟ᱾ ᱵᱟᱝ ᱠᱚ ᱵᱟᱲᱟᱭᱟ ᱪᱷᱩᱛ ᱪᱷᱟᱹᱴᱭᱟᱹᱨ, ᱵᱟᱯᱞᱟ ᱵᱷᱟᱸᱰᱟᱱ ᱠᱚᱨᱮᱱᱟᱜ ᱠᱟᱹᱢᱤ ᱦᱚᱨᱟ᱾ ᱟᱢᱮᱢ ᱞᱟᱹᱭ ᱠᱮᱭᱟ ᱱᱚᱣᱟ ᱨᱮᱱ ᱠᱟᱹᱭ ᱫᱚ ᱚᱠᱚᱭ? ᱱᱩᱝᱠᱩ ᱜᱤᱫᱽᱨᱟᱹ ᱥᱮ ᱜᱤᱫᱽᱨᱟᱹ ᱨᱮᱱ ᱟᱭᱳ ᱵᱟᱵᱟ ᱠᱚ? ᱢᱟᱨᱥᱟᱞ ᱫᱟ᱾ ᱟᱨᱦᱚᱸ ᱫᱩᱠ ᱨᱮᱱᱟᱜ ᱠᱟᱛᱷᱟ ᱪᱮᱫ ᱵᱟᱲᱟᱭᱟᱢ ᱵᱚᱠᱚᱧ? ᱪᱮᱫ ᱠᱟᱛᱷᱟ ᱫᱟᱫᱟ? ᱫᱩᱠ ᱫᱚ ᱱᱚᱣᱟ, ᱟᱹᱰᱤ ᱟᱭᱢᱟ ᱜᱤᱫᱽᱨᱟᱹ ᱨᱮᱱ ᱟᱭᱳ ᱵᱟᱵᱟ ᱠᱚ ᱟᱹᱰᱤ ᱥᱤᱠᱷᱱᱟᱹᱛᱟᱱ ᱦᱚᱲ ᱠᱟᱱᱟ ᱠᱚ, ᱪᱟᱹᱠᱨᱤ ᱠᱟᱱᱟ ᱠᱚ, ᱢᱮᱱᱠᱷᱟᱱ ᱜᱩᱨᱩ ᱜᱚᱢᱠᱮᱭᱟᱜ ᱛᱮᱭᱟᱨ ᱚᱞᱪᱤᱠᱤ ᱱᱤᱛ ᱦᱚᱸ ᱟᱹᱣᱨᱤ ᱠᱚ ᱩᱨᱩᱢᱟ᱾ ᱱᱚᱣᱟ ᱠᱷᱚᱱ ᱞᱟᱡᱟᱣ ᱛᱮᱱᱟᱜ ᱟᱨ ᱪᱮᱫ ᱠᱟᱛᱷᱟ ᱛᱟᱦᱮᱸ ᱫᱟᱲᱮᱭᱟᱜᱼᱟ? ᱢᱟᱥᱴᱟᱨ ᱫᱟ, ᱤᱠᱟᱹ ᱠᱟᱹᱧ ᱢᱮ ᱢᱟᱥᱴᱟᱨ ᱫᱟ, ᱤᱧ ᱦᱚᱸ ᱱᱚᱣᱟ ᱠᱚᱫᱚ ᱵᱟᱹᱧ ᱜᱩᱱᱤ ᱵᱷᱟᱹᱵᱤ ᱟᱠᱟᱫ ᱜᱮᱭᱟ, ᱱᱚᱣᱟ ᱦᱚᱸ ᱤᱧᱟᱹᱜ ᱠᱟᱹᱭ ᱠᱟᱱ ᱜᱮᱭᱟ᱾ ᱵᱟᱝᱟ ᱵᱚᱠᱚᱧ, ᱠᱟᱹᱭ ᱫᱚ ᱵᱟᱝ᱾ ᱧᱮᱞ ᱢᱮ, ᱱᱚᱣᱟ ᱫᱚ ᱥᱤᱠᱷᱱᱟᱹᱛ ᱠᱟᱱᱟ᱾ ᱱᱚᱝᱠᱟ ᱜᱮ ᱢᱤᱫᱴᱟᱝ ᱢᱤᱫᱴᱟᱝ ᱡᱩᱫᱤ ᱟᱵᱚ ᱵᱚᱱ ᱮᱸᱰᱮᱞ ᱦᱚᱴᱚ ᱠᱟᱜᱼᱟ, ᱛᱚᱵᱮ ᱦᱟᱯᱮᱱ ᱫᱤᱱ ᱦᱤᱞᱳᱜ ᱟᱵᱚᱨᱮᱱ ᱜᱤᱫᱽᱨᱟᱹ ᱠᱚ ᱟᱵᱚ ᱠᱚ ᱦᱤᱲᱤᱧ ᱮᱸᱰᱮᱞ ᱵᱚᱱᱟ᱾ ᱮᱠᱟᱞ ᱥᱟᱹᱨᱤ ᱠᱟᱛᱷᱟᱢ ᱞᱟᱹᱭ ᱫᱟ ᱫᱟᱫᱟ᱾ ᱟᱢ ᱦᱤᱲᱤᱭᱮᱢ ᱵᱩᱡᱽ ᱫᱟᱲᱮᱭᱟᱜ ᱠᱟᱱᱟ, ᱚᱱᱟᱛᱮ ᱟᱢᱤᱧ ᱥᱟᱨᱦᱟᱣ ᱢᱮᱭᱟ᱾ ᱢᱮᱛᱟᱢ ᱠᱟᱹᱱᱟᱹᱧ, ᱤᱧ ᱠᱟᱛᱷᱟᱧ ᱮᱢᱟᱢ ᱠᱟᱱᱟ, ᱟᱢ ᱵᱤᱴᱤ ᱥᱟᱱᱛᱟᱲᱤ ᱢᱤᱰᱤᱭᱟᱢ ᱨᱮ ᱵᱷᱚᱨᱛᱤᱭᱮᱢ ᱟᱨ ᱤᱝᱞᱤᱥ ᱢᱤᱰᱤᱭᱟᱢ ᱞᱮᱠᱟᱜᱮ ᱜᱟᱭᱤᱰ ᱮᱢ᱾ ᱤᱱᱟᱹ ᱛᱟᱭᱱᱚᱢ ᱧᱮᱞᱮ ᱢᱮ ᱦᱟᱸᱜ ᱜᱤᱫᱽᱨᱟᱹ᱾ ᱢᱮᱱᱠᱷᱟᱱ ᱢᱟᱥᱴᱟᱨ ᱫᱟ, ᱤᱧ ᱢᱟᱧ ᱟᱸᱡᱚᱢ ᱠᱟᱫ ᱥᱟᱱᱛᱟᱲᱤ ᱢᱤᱰᱤᱭᱟᱢ ᱨᱮᱢᱟ ᱢᱟᱪᱮᱫ ᱵᱟᱹᱱᱩᱜ ᱠᱚ, ᱟᱨᱦᱚᱸ ᱱᱚᱛᱮ ᱪᱟᱹᱠᱨᱤ ᱦᱚᱸ ᱵᱟᱹᱱᱩᱜᱼᱟ᱾ ᱤᱱᱠᱟᱹ ᱠᱟᱛᱮ ᱫᱚ ᱪᱤᱠᱟᱹ ᱠᱟᱛᱮ ᱜᱟᱱᱚᱜᱼᱟ ᱢᱟᱥᱴᱟᱨ ᱫᱟ? ᱟᱢᱟᱜ ᱟᱸᱡᱚᱢ ᱠᱟᱛᱷᱟ ᱩᱭᱦᱟᱹᱨ ᱴᱷᱤᱠ ᱛᱟᱢᱟ, ᱢᱮᱱᱠᱷᱟᱱ ᱵᱚᱠᱚᱧ, ᱤᱧ ᱛᱚ ᱚᱱᱟ ᱨᱮᱱ ᱯᱨᱚᱢᱟᱱ᱾ ᱦᱳᱭ ᱢᱟᱥᱴᱟᱨ ᱫᱟ᱾ ᱤᱧ ᱵᱟᱰᱟᱭᱟᱹᱧ, ᱮᱠᱮᱱ ᱥᱟᱱᱛᱟᱲᱤ ᱢᱤᱰᱤᱭᱟᱢ ᱫᱚ ᱵᱟᱝ, ᱡᱷᱚᱛᱚ ᱢᱤᱰᱤᱭᱟᱢ ᱨᱮᱱᱟᱜ ᱫᱚᱥᱟ ᱫᱚ ᱢᱤᱫ ᱜᱮᱭᱟ᱾ ᱛᱚᱵᱮ ᱡᱟᱦᱟᱸ ᱢᱤᱰᱤᱭᱟᱢ ᱨᱮᱱ ᱜᱮ ᱦᱩᱭᱩᱜ, ᱵᱷᱟᱜᱮ ᱜᱤᱫᱽᱨᱟᱹ ᱫᱩᱲᱩᱵ ᱫᱚ ᱵᱟᱭ ᱛᱟᱦᱮᱱᱟ᱾ ᱱᱤᱛ ᱧᱮᱞ ᱠᱚᱢ, ᱮᱠᱮᱱ ᱥᱟᱱᱛᱟᱲ ᱜᱤᱫᱽᱨᱟᱹ ᱫᱚ ᱵᱟᱝ, ᱮᱴᱟᱜ ᱡᱟᱹᱛᱤ ᱨᱮᱱ ᱜᱤᱫᱽᱨᱟᱹ ᱠᱚᱦᱚᱸ ᱟᱵᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱠᱟᱛᱮ ᱥᱟᱞᱮ ᱠᱮ ᱥᱟᱞᱮ ᱟᱹᱛᱷᱟᱹᱱ ᱜᱤᱫᱽᱨᱟᱹ ᱠᱚ ᱯᱟᱥ ᱮᱫᱟ, ᱠᱚᱞᱮᱡᱽ ᱤᱭᱩᱱᱤᱵᱷᱟᱨᱥᱤᱴᱤ ᱠᱚᱨᱮ ᱰᱤᱜᱽᱨᱤ ᱠᱚ ᱦᱟᱢᱮᱴ ᱮᱫᱟ, ᱪᱟᱹᱠᱨᱤ ᱠᱟᱱᱟ ᱠᱚ᱾ ᱦᱤᱭᱩ, ᱟᱢ ᱦᱚᱸ ᱯᱟᱲᱦᱟᱣ ᱦᱩᱭᱩᱜ ᱛᱟᱢᱟ, ᱦᱳᱭ ᱥᱮ? ᱢᱟᱨᱟᱝᱵᱟ, ᱦᱚᱲ ᱛᱮᱦᱚᱸ ᱯᱟᱲᱦᱟᱣ ᱜᱟᱱᱚᱜᱼᱟ? ᱦᱮᱸ ᱭᱩ, ᱟᱢ ᱞᱮᱠᱟ ᱟᱨᱦᱚᱸ ᱛᱤᱱᱟᱹᱜ ᱦᱚᱲ ᱠᱚ ᱯᱟᱲᱦᱟᱜ ᱠᱟᱱᱟ, ᱮᱢᱚᱱ ᱪᱮᱫ ᱫᱤᱠᱩ ᱜᱤᱫᱽᱨᱟᱹ ᱦᱚᱸᱠᱚ ᱯᱟᱲᱦᱟᱜ ᱠᱟᱱᱟ᱾ ᱟᱢᱮᱢ ᱯᱟᱲᱦᱟᱣ ᱞᱮᱱᱠᱷᱟᱱ ᱥᱮ ᱩᱱᱠᱩ ᱡᱷᱚᱛᱚᱢ ᱯᱷᱮᱞ ᱫᱟᱲᱮᱭᱟᱠᱚᱣᱟ᱾ ᱛᱟᱦᱚᱞᱮ ᱤᱧ ᱦᱚᱸᱧ ᱯᱟᱲᱦᱟᱜᱼᱟ᱾ ᱪᱮᱫᱟᱜ ᱵᱟᱝ, ᱪᱮᱫᱟᱜ ᱵᱟᱝ? ᱧᱮᱞ ᱢᱮ ᱥᱚᱭᱮᱱ ᱵᱚᱠᱚᱧ, ᱟᱢ ᱵᱤᱴᱤ ᱤᱝᱞᱤᱥ ᱢᱤᱰᱤᱭᱟᱢ ᱛᱮ ᱯᱟᱲᱦᱟᱣ ᱞᱟᱹᱜᱤᱫ ᱡᱟᱦᱟᱸ ᱴᱟᱠᱟ ᱠᱷᱚᱨᱚᱪᱮᱢ ᱜᱚᱴᱟ ᱞᱮᱫᱟ, ᱚᱱᱟ ᱫᱚ ᱱᱚᱰᱮ ᱠᱷᱚᱨᱚᱪ ᱢᱮ᱾ ᱤᱱᱟᱹ ᱛᱟᱭᱚᱢ ᱧᱮᱞ ᱢᱮ ᱚᱠᱟᱴᱟᱜ ᱥᱚᱞᱦᱮᱭᱟ ᱟᱨ ᱱᱟᱯᱟᱭ᱾ ᱴᱷᱤᱠ ᱜᱮᱭᱟ ᱢᱟᱥᱴᱟᱨ ᱫᱟ, ᱟᱢᱟᱜ ᱠᱟᱛᱷᱟ ᱠᱚ ᱟᱸᱡᱚᱢ ᱠᱟᱛᱮ ᱛᱤᱦᱤᱧ ᱢᱚᱱᱮ ᱨᱮ ᱤᱧ ᱟᱹᱰᱤ ᱫᱤᱞ ᱫᱟᱲᱮᱧ ᱵᱩᱡᱷᱟᱹᱣ ᱠᱮᱫᱟ ᱢᱟᱥᱴᱟᱨ ᱫᱟ᱾ ᱦᱳᱭ, ᱦᱳᱭ᱾ ᱱᱤᱭᱟᱹ ᱩᱰᱩᱠ ᱨᱮᱜᱮ ᱵᱤᱴᱤ ᱫᱚ ᱚᱱᱟ ᱥᱟᱱᱛᱟᱞᱤ ᱢᱤᱰᱤᱭᱟᱢ ᱵᱤᱨᱫᱟᱹᱜᱟᱲ ᱛᱮᱧ ᱤᱫᱤᱭᱟ᱾ ᱮᱠᱫᱚᱢ᱾ ᱟᱨ ᱛᱤᱦᱤᱧ ᱜᱮᱧ ᱵᱷᱩᱨᱛᱤᱭᱟ᱾ ᱮᱠᱫᱚᱢ᱾ ᱪᱚᱞᱚ ᱵᱤᱴᱤ, ᱞᱚᱜᱚᱱ ᱞᱟᱝ ᱪᱟᱞᱟᱜᱼᱟ ᱟᱨ ᱚᱸᱰᱮᱧ ᱵᱷᱩᱨᱛᱤ ᱢᱮᱭᱟ᱾ ᱪᱚᱞᱚ᱾ ᱤᱭᱮ, ᱠᱤ ᱢᱚᱡᱟ! ᱦᱟᱯᱮ, ᱤᱧ ᱦᱚᱸ ᱚᱸᱰᱮ ᱠᱟᱹᱴᱤᱡ ᱪᱟᱧ ᱧᱩ ᱛᱚᱨᱟ ᱞᱮᱜᱮ᱾ ᱥᱩᱵᱷᱟᱥ ᱵᱚᱠᱚᱧ, ᱪᱮᱫ ᱞᱮᱠᱟ, ᱱᱟᱯᱟᱭ ᱜᱮᱛᱚ? ᱢᱟᱥᱴᱟᱨ ᱫᱟ, ᱟᱯᱮ ᱠᱚᱣᱟᱜ ᱫᱟᱭᱟᱛᱮ ᱱᱟᱯᱟᱭ ᱜᱮ᱾ ᱟᱪᱪᱷᱟ᱾ ᱵᱟᱦ᱾ ᱚᱱᱟ ᱪᱮᱭᱟᱨ ᱥᱮᱫ᱾ ᱟᱹᱰᱤ ᱢᱚᱡᱽ ᱛᱚ᱾ ᱱᱟᱣᱟ ᱯᱮᱱᱴ ᱠᱚᱢ ᱦᱟᱛᱟᱣ ᱜᱚᱫ ᱠᱟᱫᱟ? ᱦᱮᱸ, ᱳᱭ ᱟᱨᱠᱤ, ᱳᱭ ᱦᱟᱛᱟᱣ ᱦᱩᱭ ᱜᱚᱫ ᱠᱟᱱᱟ᱾ ᱴᱷᱤᱠ, ᱮᱠᱫᱚᱢ ᱱᱤᱝᱠᱟᱹ ᱠᱟᱛᱮᱫ ᱜᱮ ᱵᱮᱵᱥᱟ ᱫᱚ᱾ ᱵᱟᱹᱲᱛᱤ ᱪᱟᱞᱟᱜᱼᱟ᱾ ᱯᱚᱭᱥᱟ ᱫᱚ ᱟᱡ ᱟᱡ ᱛᱮᱫᱚ ᱵᱟᱝ ᱵᱟᱹᱲᱛᱤᱜᱼᱟ, ᱚᱱᱟ ᱫᱚ ᱪᱟᱞᱟᱣ ᱤᱫᱤ ᱦᱩᱭᱩᱜᱼᱟ᱾ ᱮᱠᱟᱞ, ᱮᱠᱟᱞ, ᱢᱟᱥᱴᱟᱨ ᱫᱟ᱾ ᱟᱪᱪᱷᱟ, ᱫᱮᱱ, ᱢᱤᱫᱴᱮᱱ ᱪᱟ ᱫᱮᱥᱮ ᱵᱮᱱ᱾ ᱟᱪᱪᱷᱟ, ᱴᱷᱤᱠ, ᱴᱷᱤᱠ, ᱴᱷᱤᱠ᱾ ᱛᱚ, ᱛᱟᱨᱯᱚᱨ ᱞᱟᱹᱭ ᱢᱮ, ᱫᱚᱠᱟᱱ ᱠᱚ ᱪᱮᱫ ᱞᱮᱠᱟ ᱪᱟᱞᱟᱜ ᱠᱟᱱᱟ? ᱢᱟᱥᱴᱟᱨ ᱫᱟ, ᱟᱯᱮ ᱠᱚᱣᱟᱜ ᱫᱟᱭᱟᱛᱮ ᱱᱤᱭᱟᱹ ᱵᱮᱲᱟ ᱫᱚ ᱮᱠᱫᱚᱢ ᱵᱷᱟᱜᱮ ᱜᱮ ᱪᱟᱞᱟᱜ ᱠᱟᱱᱟ᱾ ᱱᱚᱜᱼᱚᱭ ᱥᱮᱛᱟᱜ ᱵᱮᱲᱟ ᱫᱚ ᱱᱚᱜᱼᱚᱭ ᱪᱟ ᱥᱟᱶᱛᱮ ᱵᱤᱥᱠᱩᱴ ᱠᱚ, ᱱᱚᱣᱟ ᱠᱚ ᱠᱟᱹᱴᱤᱡ ᱫᱚᱦᱚ ᱦᱩᱭᱩᱜ ᱠᱟᱱᱟ᱾ ᱟᱨ ᱢᱟᱸᱡᱟᱱ ᱵᱮᱲᱟ ᱫᱚ ᱟᱨᱚ ᱜᱷᱩᱜᱽᱱᱤ, ᱯᱚᱠᱚᱲᱤ, ᱱᱚᱣᱟ ᱠᱚᱦᱚᱸ ᱫᱚᱦᱚ ᱦᱩᱭᱩᱜ ᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ᱾ ᱥᱩᱵᱷᱟᱥ ᱵᱚᱠᱚᱧ, ᱟᱢᱟᱜ ᱠᱟᱹᱢᱤ ᱠᱚ ᱧᱮᱞ ᱠᱟᱛᱮ ᱵᱟᱝ ᱤᱧ ᱟᱹᱰᱤ ᱨᱟᱹᱥᱠᱟᱹᱧ ᱟᱴᱠᱟᱨᱟ᱾ ᱪᱮᱫᱟᱜ ᱥᱮ ᱟᱢ ᱡᱩᱴᱤ ᱠᱚᱫᱚ ᱡᱷᱚᱛᱚ ᱪᱮᱱᱱᱟᱭ, ᱜᱩᱡᱽᱨᱟᱴ, ᱢᱚᱦᱟᱨᱟᱥᱴᱨᱚ ᱠᱚ ᱫᱟᱹᱲ ᱠᱮᱫᱟ᱾ ᱡᱟ ᱩᱰᱟᱹᱝ ᱠᱚ ᱴᱟᱠᱟ ᱟᱹᱜᱩ ᱠᱮᱫᱟ, ᱡᱷᱚᱛᱚ ᱯᱟᱹᱣᱨᱟᱹ, ᱦᱟᱺᱰᱤ, ᱞᱚᱴᱟᱨᱤ ᱛᱮ ᱪᱟᱵᱟ ᱠᱟᱛᱮ ᱠᱩᱞᱦᱤ ᱢᱟᱪᱟ ᱠᱚᱨᱮ ᱠᱚ ᱟᱰᱰᱟᱜ ᱠᱟᱱᱟ᱾ ᱠᱟᱛᱷᱟ ᱫᱚ ᱥᱟᱹᱨᱤ ᱜᱮ ᱢᱟᱥᱴᱟᱨ ᱫᱟ᱾ ᱟᱨ ᱟᱢ ᱠᱷᱟᱱ ᱛᱤᱸᱜᱩ ᱠᱮᱴᱮᱡ ᱯᱟᱱᱛᱟᱢ ᱥᱟᱵ ᱟᱠᱟᱫᱟ, ᱱᱚᱣᱟ ᱜᱮᱛᱚ ᱮᱠᱫᱚᱢ ᱞᱟᱹᱠᱛᱤ᱾ ᱚ, ᱢᱟᱥᱴᱟᱨ ᱫᱟ, ᱱᱚᱣᱟ ᱛᱤᱸᱜᱩ ᱠᱮᱴᱮᱡ ᱯᱟᱱᱛᱷᱟ ᱠᱩᱨᱩᱢᱩᱴᱩ ᱠᱟᱹᱫᱟᱹᱧ, ᱢᱮᱱᱠᱷᱟᱱ ᱟᱵᱚ ᱥᱟᱶᱛᱟ ᱨᱮᱢᱟ ᱮᱴᱟᱜ ᱦᱚᱲ ᱠᱚᱫᱚ ᱦᱟᱺᱰᱤ ᱯᱟᱹᱣᱨᱟᱹ ᱵᱮᱵᱽᱥᱟ ᱥᱮᱫ ᱜᱮᱠᱚ ᱞᱟᱦᱟᱜ ᱠᱟᱱ ᱛᱟᱵᱚᱱᱟ᱾ ᱧᱮᱞ ᱢᱮ ᱵᱚᱠᱚᱧ, ᱟᱵᱚ ᱥᱟᱱᱛᱟᱲ ᱫᱚ ᱵᱮᱵᱽᱥᱟ ᱨᱮ ᱦᱤᱡᱩᱜ ᱫᱚ ᱮᱠᱟᱞ ᱡᱟᱹᱨᱩᱲ ᱠᱟᱱᱟ᱾ ᱮᱠᱟᱞ, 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 ᱢᱟᱥᱴᱟᱨ᱾ ᱛᱟᱛᱮ ᱡᱮ ᱠᱳᱱᱳ ᱵᱮᱵᱽᱥᱟ ᱦᱩᱭᱩᱜ, ᱦᱳᱭ᱾ ᱢᱩᱞ ᱡᱚᱥ ᱫᱚ ᱦᱩᱭᱩᱜ ᱠᱟᱱᱟ ᱴᱟᱠᱟ᱾ ᱮᱠᱟᱞ, ᱮᱠᱟᱞ᱾ ᱞᱟᱹᱭᱟᱢ ᱠᱟᱹᱱᱟᱹᱧ, ᱴᱟᱠᱟ ᱵᱮᱜᱚᱨ ᱫᱩᱱᱤᱭᱟᱹ ᱯᱷᱟᱸᱠᱟ᱾ ᱚᱱᱟ ᱠᱟᱛᱷᱟ ᱛᱚ ᱮᱠᱟᱞ ᱥᱟᱹᱨᱤ ᱜᱮ, ᱢᱟᱥᱴᱟᱨ᱾ ᱴᱟᱠᱟ ᱥᱚᱛ ᱩᱯᱟᱹᱭ ᱛᱮ ᱵᱟᱵᱚᱱ ᱨᱳᱡᱽᱜᱟᱨ ᱞᱮᱠᱷᱟᱱ ᱚᱲᱟᱜ ᱥᱚᱝᱥᱟᱨ ᱵᱟᱝ ᱠᱮᱴᱮᱡᱚᱜᱼᱟ᱾ ᱮᱠᱫᱚᱢ, ᱮᱠᱫᱚᱢ᱾ ᱟᱨ ᱚᱲᱟᱜ ᱥᱚᱝᱥᱟᱨ ᱵᱟᱝ ᱠᱮᱴᱮᱡ ᱞᱮᱱᱠᱷᱟᱱ ᱥᱟᱶᱛᱟ ᱠᱮᱴᱮᱡᱚᱜᱼᱟ ᱪᱤᱠᱟᱹᱛᱮ? ᱱᱚᱣᱟ ᱫᱚ ᱟᱹᱰᱤ ᱡᱚᱛᱷᱟᱛ ᱠᱟᱛᱷᱟ, ᱢᱟᱥᱴᱟᱨ᱾ ᱱᱤᱭᱟᱹ ᱦᱚᱸᱧ ᱞᱟᱹᱭᱟᱢ ᱠᱟᱱᱟ ᱵᱚᱠᱚᱧ, ᱡᱟᱦᱟᱸ ᱯᱟᱹᱣᱨᱟᱹ ᱵᱮᱵᱽᱥᱟᱢ ᱞᱟᱹᱭ ᱠᱮᱫᱟ ᱥᱮ? ᱦᱳᱭ, ᱢᱟᱥᱴᱟᱨ ᱫᱟ᱾ ᱛᱚ ᱯᱟᱹᱣᱨᱟᱹ ᱵᱮᱵᱽᱥᱟ ᱠᱟᱛᱮ ᱫᱚ ᱟᱵᱚ ᱥᱟᱱᱛᱟᱲ ᱥᱟᱶᱛᱟ ᱫᱚ ᱛᱤᱥ ᱦᱚᱸ ᱵᱟᱝ ᱞᱟᱦᱟᱱᱛᱤᱜᱼᱟ᱾ ᱠᱟᱛᱷᱟ ᱫᱚ ᱮᱠᱟᱞ ᱥᱟᱹᱨᱤᱱᱟᱜ ᱜᱮ, ᱢᱟᱥᱴᱟᱨ᱾ ᱪᱮᱫᱟᱜ ᱥᱮ ᱟᱛᱩ ᱨᱮ ᱯᱟᱹᱣᱨᱟᱹ ᱛᱤᱠᱤᱜ ᱠᱟᱱᱟ᱾ ᱮᱠᱟᱞ᱾ ᱟᱨ ᱧᱩᱭᱮᱫᱟ ᱠᱚ ᱚᱠᱚᱭ? ᱟᱛᱩ ᱨᱮᱱ ᱦᱚᱲ ᱜᱮ᱾ ᱟᱛᱩ ᱨᱮᱱ ᱦᱚᱲ ᱠᱚ, ᱟᱛᱩ ᱨᱮᱱ ᱦᱚᱲ᱾ ᱮᱠᱟᱞ᱾ ᱫᱤᱱ ᱫᱤᱱ ᱛᱮ ᱱᱩᱠᱩ ᱠᱟᱹᱴᱤᱡ ᱠᱟᱹᱴᱤᱡ ᱵᱟᱹᱵᱩ ᱛᱟᱠᱚ ᱦᱚᱸ ᱧᱩ ᱠᱚ ᱥᱮᱬᱟᱭᱮᱫᱟ᱾ ᱮᱠᱫᱚᱢ, ᱮᱠᱫᱚᱢ, ᱩᱱᱠᱩ ᱦᱚᱸᱠᱚ ᱠᱷᱟᱱ ᱥᱮᱬᱟᱭᱟ᱾ ᱥᱤᱠᱷᱱᱟᱹᱛ ᱛᱮᱵᱚᱱ ᱛᱟᱭᱱᱚᱢᱚᱜ ᱠᱟᱱᱟ᱾ ᱫᱚᱥᱟᱨ ᱫᱚ, ᱵᱟᱵᱟ ᱦᱚᱲ ᱠᱚ ᱡᱟᱹᱥᱛᱤ ᱠᱟᱭᱛᱮ ᱯᱟᱹᱣᱨᱟᱹ ᱠᱚ ᱧᱩᱭᱮᱫ ᱠᱟᱱ ᱠᱷᱟᱹᱛᱤᱨ ᱦᱚᱲᱢᱚ ᱨᱮ ᱦᱟᱱᱟ ᱱᱟᱣᱟ ᱨᱳᱜᱽ ᱟᱡᱟᱨ ᱨᱮ ᱯᱟᱲᱟᱣ ᱠᱟᱛᱮ ᱢᱟᱥᱴᱟᱨ ᱫᱟ᱾ ᱟᱫᱷᱟ ᱫᱤᱱ ᱨᱮᱠᱚ ᱜᱩᱡᱩᱜ ᱠᱟᱱᱟ᱾ ᱱᱚᱣᱟ ᱫᱚ ᱟᱹᱰᱤ, ᱟᱹᱰᱤ ᱵᱷᱟᱹᱵᱤᱛ ᱨᱮᱱᱟᱜ ᱠᱟᱛᱷᱟ, ᱢᱟᱥᱴᱟᱨ ᱫᱟ᱾ ᱟᱛᱳ ᱨᱮ ᱨᱟᱺᱰᱤ ᱟᱭᱳ ᱠᱚ ᱵᱟᱹᱲᱛᱤᱜ ᱠᱟᱱᱟ᱾ ᱮᱠᱟᱞ, ᱮᱠᱟᱞ᱾ ᱛᱮᱥᱟᱨ ᱫᱚ, ᱞᱟᱭ ᱞᱟᱠᱪᱟᱨ, ᱫᱷᱚᱨᱚᱢ ᱠᱚᱨᱚᱢᱮᱢ ᱡᱷᱚᱛᱚ ᱦᱤᱲᱤᱧ ᱪᱟᱵᱟᱜ ᱠᱟᱱᱟ᱾ ᱟᱨ ᱯᱩᱱᱟ ᱨᱮ ᱢᱟᱹᱱ ᱥᱚᱱᱢᱟᱱᱮᱢ ᱟᱫ ᱠᱮᱫᱟ, ᱢᱟᱱᱮ ᱡᱷᱚᱛᱚᱣᱟᱜ ᱪᱟᱵᱟ ᱠᱮᱫᱟ᱾ ᱠᱟᱛᱷᱟ ᱫᱚ ᱟᱹᱰᱤ ᱡᱚᱛᱷᱟᱛ, ᱢᱟᱥᱴᱟᱨ᱾ ᱚᱱᱟ ᱛᱮᱜᱮ ᱛᱚᱧ ᱞᱟᱹᱭᱟ, ᱡᱚᱛᱚ ᱦᱚᱲᱟᱜ ᱚᱲᱟᱜ ᱨᱮᱜᱮ ᱯᱟᱹᱣᱨᱟᱹ ᱛᱤᱠᱤ ᱥᱟᱢᱟᱱᱮᱢ ᱧᱟᱢᱟ, ᱢᱮᱱᱠᱷᱟᱱ ᱟᱵᱚᱣᱟᱜ ᱥᱟᱹᱨᱤ ᱫᱷᱚᱨᱚᱢ ᱯᱩᱛᱷᱤ ᱡᱩᱫᱤᱢ ᱯᱟᱸᱡᱟᱭᱟ, ᱚᱠᱚᱭᱟᱜ ᱚᱲᱟᱜ ᱨᱮᱦᱚᱸ ᱯᱟᱸᱡᱟ ᱛᱮᱜᱮ ᱵᱟᱢ ᱧᱟᱢᱟ᱾ ᱱᱚᱜᱼᱚᱭ ᱛᱚ ᱚᱵᱚᱥᱛᱷᱟ ᱚᱱᱠᱟ᱾ ᱢᱟᱥᱴᱟᱨ ᱫᱟ, ᱱᱚᱣᱟ ᱫᱚ ᱟᱹᱰᱤ ᱥᱟᱹᱨᱤᱭᱟᱜ ᱠᱟᱛᱷᱟ ᱜᱮ, ᱢᱟᱥᱴᱟᱨ ᱫᱟ᱾ ᱢᱮᱱᱠᱷᱟᱱ ᱟᱢ ᱫᱚ ᱚᱠᱟᱢ ᱪᱟᱞᱟᱜᱼᱟ? ᱦᱮᱭᱟ ᱵᱚᱠᱚᱧ, ᱧᱮᱞ ᱧᱮᱞ ᱛᱮ 225 ᱢᱮᱱᱮᱛ 2025 ᱥᱟᱞ ᱛᱟᱞᱟᱢᱟᱞᱟ ᱜᱚᱫᱚᱜ ᱠᱟᱱᱟ᱾ ᱦᱮᱸ, ᱦᱮᱸ, ᱦᱮᱸ᱾ ᱚᱱᱟᱛᱮ ᱵᱟᱝ, ᱟᱹᱰᱤ ᱠᱟᱡᱟᱠ ᱠᱟᱹᱢᱤ ᱠᱚ ᱥᱟᱵ ᱦᱩᱭ ᱠᱟᱱᱟ᱾ ᱟᱪᱪᱷᱟ᱾ ᱡᱟᱦᱟᱸᱛᱮ ᱟᱵᱚᱨᱮᱱ ᱥᱟᱱᱟᱢ ᱦᱚᱲ ᱦᱳᱭ᱾ ᱚᱞᱪᱤᱠᱤ ᱠᱚ ᱥᱮᱬᱟ ᱫᱟᱲᱮᱭᱟᱜᱼᱟ᱾ ᱟᱪᱪᱷᱟ, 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 ᱟᱪᱪᱷᱟ᱾ ᱦᱳᱭ, ᱦᱳᱭ, ᱦᱳᱭ᱾ ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱛᱚ ᱢᱟᱥᱴᱟᱨ ᱫᱟ, ᱦᱳᱭ᱾ ᱤᱧᱤᱧ ᱞᱟᱹᱭᱮᱫ ᱛᱟᱦᱮᱸᱫ, ᱡᱩᱫᱤ ᱦᱚᱸᱜᱼᱚ ᱱᱟ ᱡᱟᱦᱟᱸ ᱚᱞᱪᱤᱠᱤ ᱥᱮᱪᱮᱫ ᱞᱟᱹᱜᱤᱫ ᱛᱮ ᱡᱟᱦᱟᱸ ᱢᱤᱫᱴᱟᱝ ᱠᱟᱡᱟᱠ ᱠᱟᱹᱢᱤ ᱦᱚᱨᱟᱢ ᱞᱟᱹᱭ ᱠᱮᱫᱟ, ᱱᱚᱣᱟ ᱨᱮ ᱥᱟᱱᱟᱢ ᱢᱚᱦᱚᱞ, ᱜᱟᱶᱛᱟ, ᱠᱞᱟᱵᱽ ᱠᱚ ᱢᱤᱫ ᱠᱟᱛᱮ ᱡᱩᱫᱤ ᱱᱚᱣᱟ ᱠᱟᱹᱢᱤ ᱨᱮᱠᱚ ᱪᱷᱩᱴᱟᱹᱣ ᱠᱚᱜᱼᱟ᱾ ᱟᱹᱰᱤ ᱱᱟᱯᱟᱭ, ᱟᱹᱰᱤ ᱱᱟᱯᱟᱭ ᱦᱩᱭ ᱠᱚᱜᱼᱟ ᱮᱠᱫᱚᱢ, ᱥᱩᱵᱷᱟᱥ ᱵᱚᱠᱚᱧ᱾ ᱟᱹᱰᱤ, ᱟᱹᱰᱤ ᱥᱚᱞᱦᱮ ᱛᱮᱜᱮ ᱟᱹᱰᱤ ᱠᱟᱡᱟᱠ ᱥᱟᱺᱦᱤᱡ, ᱟᱹᱰᱤ ᱠᱟᱡᱟᱠ ᱥᱟᱺᱦᱤᱡ ᱱᱚᱣᱟ ᱠᱟᱹᱢᱤ ᱠᱚᱫᱚ ᱦᱩᱭ ᱠᱚᱜ ᱛᱟᱵᱚᱱᱟ᱾ ᱛᱚ ᱥᱩᱵᱷᱟᱥ ᱵᱚᱠᱚᱧ, ᱟᱪᱪᱷᱟ, ᱟᱯᱮ ᱚᱲᱟᱜ ᱨᱮ ᱡᱷᱚᱛᱚ ᱦᱚᱲ ᱯᱮ ᱪᱮᱫ ᱮᱜᱼᱟ ᱛᱚ? ᱢᱟᱥᱴᱟᱨ ᱫᱟ, ᱞᱟᱹᱭᱫᱟᱹᱧ, ᱤᱧ ᱫᱚ ᱠᱟᱹᱴᱤᱡ ᱠᱟᱹᱴᱤᱡ ᱤᱧ ᱥᱮᱬᱟ ᱟᱠᱟᱫᱟ, ᱵᱟᱹᱦᱩ ᱫᱚ ᱮᱠᱷᱚᱱᱳ ᱟᱹᱣᱨᱤ ᱧᱮᱞ ᱞᱮᱜᱟᱭ, ᱠᱟᱹᱢᱤ ᱨᱮ ᱪᱚᱦᱚᱲ ᱛᱚ ᱚᱲᱟᱜ ᱨᱮ᱾ ᱟᱨᱮ ᱧᱮᱞ ᱢᱮ, ᱤᱪᱪᱷᱟᱹ ᱛᱟᱦᱮᱱ ᱠᱷᱟᱱ ᱡᱷᱚᱛᱚᱣᱟᱜ ᱜᱮ ᱦᱩᱭᱩᱜᱼᱟ᱾ ᱡᱟᱠ ᱜᱮ, ᱤᱧᱟᱹᱜ ᱦᱚᱸ ᱥᱚᱢᱚᱭ ᱠᱚ ᱦᱩᱭᱩᱜ ᱠᱟᱱᱟ, ᱮᱴᱟᱜ ᱥᱮᱫ ᱠᱟᱹᱢᱤ ᱠᱚ ᱟᱨᱦᱚᱸ ᱢᱮᱱᱟᱜ ᱛᱤᱧᱟ᱾ ᱟᱪᱪᱷᱟ᱾ ᱟᱨ ᱯᱚᱭᱥᱟ ᱪᱟᱞ ᱨᱮᱱᱟᱜ ᱯᱚᱭᱥᱟ ᱦᱟᱛᱟᱣ ᱢᱮ, ᱦᱮᱸ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱛᱤᱱᱟᱹᱜ? 5 ᱴᱟᱠᱟ ᱵᱟᱝ? ᱦᱮᱸ, 5 ᱴᱟᱠᱟ ᱜᱮ᱾ ᱦᱮᱸ᱾ ᱴᱷᱤᱠ ᱜᱮᱭᱟ, ᱢᱟ᱾ ᱴᱷᱤᱠ ᱟᱪᱷᱮ, ᱢᱟᱥᱴᱟᱨ ᱫᱟ᱾ ᱚ, ᱟᱨ ᱢᱤᱫᱴᱮᱱ ᱠᱟᱛᱷᱟ᱾ ᱱᱚᱣᱟ ᱨᱚᱜᱷᱩᱱᱟᱛᱷ ᱢᱩᱨᱢᱩ ᱪᱚᱠ ᱨᱮ, ᱦᱮᱸ, ᱚᱞᱪᱤᱠᱤ ᱥᱮᱪᱮᱫ ᱟᱠᱷᱲᱟ ᱡᱷᱤᱡ ᱟᱠᱟᱱᱟ᱾ ᱟᱪᱪᱷᱟ᱾ ᱚᱸᱰᱮ ᱟᱯᱮ ᱥᱟᱱᱟᱢ ᱠᱚ ᱦᱤᱡᱩᱜ ᱛᱟᱵᱚᱱ ᱯᱮ᱾ ᱦᱮᱸ, ᱟᱨ ᱟᱹᱰᱤ ᱱᱟᱯᱟᱭ ᱵᱷᱟᱵᱛᱮ ᱡᱷᱚᱛᱚᱣᱟᱜ ᱥᱮᱬᱟᱭ ᱛᱟᱵᱚᱱ ᱯᱮ, ᱦᱳᱭ ᱥᱮ? ᱮᱠᱟᱞ, ᱮᱠᱟᱞ᱾ ᱟᱨ ᱢᱤᱫᱴᱮᱱ ᱱᱮᱦᱚᱨ᱾ ᱦᱮᱸ, ᱢᱟᱥᱴᱟᱨ᱾ ᱟᱢ ᱡᱟᱦᱟᱸᱢ ᱥᱮᱬᱟᱭᱟ, ᱦᱳᱭ᱾ ᱚᱱᱟ ᱟᱢᱨᱮᱱ ᱟᱨ ᱯᱮ ᱦᱚᱲ ᱥᱮᱬᱟ ᱟᱠᱚ ᱢᱮ᱾ ᱮᱠᱟᱞ, ᱮᱠᱟᱞ, ᱮᱠᱟᱞ᱾ ᱤᱠᱷᱟᱹᱱ ᱟᱹᱰᱤ ᱩᱥᱟᱹᱨᱟ ᱟᱵᱚ ᱡᱷᱚᱛᱚ ᱦᱚᱲ ᱵᱚᱱ ᱥᱮᱬᱟ ᱫᱟᱲᱮᱭᱟᱜᱼᱟ, ᱦᱳᱭ ᱥᱮ? ᱮᱠᱫᱚᱢ, ᱢᱟᱥᱴᱟᱨ ᱫᱟ, ᱮᱠᱫᱚᱢ, ᱮᱠᱟᱞ᱾ ᱴᱷᱤᱠ ᱟᱪᱷᱮ, ᱢᱟ ᱛᱟᱦᱞᱮ, ᱦᱮᱸ? ᱴᱷᱤᱠ ᱟᱪᱷᱮ, ᱴᱷᱤᱠ ᱟᱪᱷᱮ, ᱢᱟᱥᱴᱟᱨ ᱫᱟ᱾ ᱯᱚᱨᱮ ᱛᱮᱞᱟᱝ ᱜᱟᱞᱢᱟᱨᱟᱜᱼᱟ, ᱦᱮᱸ? ᱟᱪᱪᱷᱟ, ᱦᱮᱸ᱾ ᱴᱷᱤᱠ᱾ ᱟᱪᱪᱷᱟ, ᱚ, ᱢᱟᱥᱴᱟᱨ ᱫᱟ, ᱟᱪᱪᱷᱟ, ᱤᱧ ᱜᱮ ᱱᱚᱣᱟ ᱫᱚ᱾ ᱢᱟᱨᱥᱟᱞ ᱫᱟ ᱢᱟᱥᱴᱟᱨ ᱠᱟᱱᱟᱭ ᱵᱚᱴᱷᱮ᱾ ᱡᱮᱢᱚᱱ ᱨᱚᱲ ᱛᱟᱭ, ᱠᱟᱹᱢᱤ ᱦᱚᱸ ᱛᱟᱭ ᱚᱱᱠᱟ ᱜᱮ᱾ ᱪᱟᱦᱮ ᱚᱲᱟᱜ ᱨᱮᱱᱟᱜ ᱢᱮᱱ ᱟᱨ ᱵᱟᱦᱮᱨ ᱨᱮᱱᱟᱜ ᱢᱮᱱ᱾ ᱱᱚᱝᱠᱟ ᱡᱩᱫᱤ ᱥᱟᱱᱟᱢ ᱪᱟᱹᱠᱨᱤᱭᱟᱱ ᱦᱚᱲ ᱠᱚ ᱢᱤᱫ ᱠᱟᱛᱮ ᱱᱚᱝᱠᱟ ᱜᱮᱠᱚ ᱩᱭᱦᱟᱹᱨ ᱵᱷᱟᱵᱽᱱᱟ ᱠᱮᱭᱟ, ᱟᱵᱚ ᱥᱟᱶᱛᱟ ᱨᱮᱱᱟᱜ ᱛᱤᱱᱟᱹᱜ ᱞᱟᱦᱟᱱᱛᱤ ᱠᱟᱹᱢᱤ ᱡᱮ ᱞᱟᱦᱟ ᱠᱚᱜᱼᱟ᱾ ᱮᱴᱟᱜ ᱥᱟᱶᱛᱟ ᱨᱮᱱ ᱦᱚᱲ ᱦᱚᱸ ᱡᱟᱹᱱᱤᱡ ᱟᱵᱚᱣᱟᱜ ᱥᱟᱶᱛᱟ ᱠᱚ ᱵᱚᱛᱚᱨᱟᱜ ᱠᱮᱭᱟ, ᱛᱤᱱᱟᱹᱜ ᱠᱮᱴᱮᱡ ᱛᱟᱠᱚᱣᱟ, ᱠᱟᱡᱟᱠ ᱛᱟᱠᱚᱣᱟ ᱢᱮᱱᱛᱮ᱾ ᱛᱚ, ᱦᱟᱯᱮ᱾ ᱠᱟᱹᱴᱤᱡ ᱯᱷᱳᱱ ᱞᱮᱜᱮ᱾ ᱳᱦ, ᱵᱟᱝ ᱟᱸᱡᱚᱢᱚᱜ ᱠᱟᱱᱟ ᱥᱮ ᱪᱮᱫ? ᱦᱮᱞᱳ᱾ ᱦᱮᱸ, ᱦᱮᱞᱳ, ᱵᱟᱢ ᱟᱸᱡᱚᱢᱮᱫ ᱛᱟᱦᱮᱸᱫ ᱥᱮ ᱪᱮᱫ? ᱦᱮᱸ, ᱟᱸᱡᱚᱢᱤᱫᱟᱹᱧ, ᱞᱟᱹᱭ ᱢᱮ᱾ ᱞᱟᱹᱭᱫᱟᱹᱧ, ᱛᱤᱦᱤᱧ ᱢᱟᱸᱡᱟᱱ ᱵᱮᱲᱟ ᱫᱚ ᱚᱱᱟ ᱵᱷᱟᱹᱡᱤ ᱢᱟᱹᱡᱷᱤ ᱠᱚᱫᱚ ᱵᱟᱝ ᱞᱟᱝ ᱠᱚᱨᱟᱣᱟ᱾ ᱪᱮᱫᱟᱜ? ᱪᱮᱫᱟᱜ ᱟᱨᱦᱚᱸ? ᱢᱮᱱᱫᱟᱹᱧ, ᱟᱢ ᱫᱚ ᱠᱷᱟᱛᱟ ᱠᱚᱞᱚᱢ ᱠᱚ ᱟᱛᱮ ᱥᱚᱸᱜᱮ ᱠᱟᱛᱮ ᱦᱤᱡᱩᱜ ᱢᱮᱥᱮ᱾ ᱪᱮᱫᱟᱜ? ᱪᱮᱫᱟᱜ ᱟᱨᱦᱚᱸ? ᱢᱮᱱᱫᱟᱹᱧ, ᱵᱤᱭᱮᱧ ᱯᱟᱥ ᱦᱚᱪᱚ ᱢᱮᱭᱟ᱾ ᱵᱤᱭᱮ ᱯᱟᱥ ᱢᱟᱱᱮ? ᱞᱟᱹᱠᱛᱤ ᱵᱟᱹᱱᱩᱜ ᱛᱤᱧᱟ᱾ ᱵᱟᱨᱭᱟ ᱢᱟᱹᱡᱷᱤ ᱛᱮ ᱥᱟᱨᱴᱤᱯᱷᱤᱠᱮᱴ ᱠᱤᱱ ᱮᱢ ᱠᱟᱣᱫᱤᱧᱟ᱾ ᱚᱱᱟ ᱥᱟᱨᱴᱤᱯᱷᱤᱠᱮᱴ ᱫᱚ ᱟᱢ ᱵᱟᱝᱠᱷᱟᱱ ᱤᱧ ᱛᱮᱦᱚᱸ ᱞᱟᱝ ᱚᱲᱮᱡ ᱫᱟᱲᱮᱭᱟᱜᱼᱟ᱾ ᱢᱮᱱᱠᱷᱟᱱ ᱱᱚᱣᱟᱴᱟᱜ ᱥᱟᱨᱴᱤᱯᱷᱤᱠᱮᱴ ᱫᱚ ᱜᱚᱲᱚᱢ ᱠᱚᱲᱟ ᱜᱚᱲᱚᱢ ᱠᱩᱲᱤ ᱛᱟᱠᱚ ᱛᱮᱦᱚᱸ ᱵᱟᱝ ᱠᱚ ᱚᱲᱮᱡ ᱫᱟᱲᱮᱭᱟᱜᱼᱟ᱾ ᱪᱮᱫ ᱮᱢ ᱞᱟᱹᱭᱫᱟ? ᱥᱟᱯᱷᱟ ᱥᱟᱺᱦᱤᱡ ᱞᱟᱹᱭ ᱢᱮ᱾ ᱞᱟᱹᱭᱫᱟᱹᱧ, ᱚᱞ ᱪᱤᱠᱤ ᱥᱮᱬᱟᱭ ᱦᱩᱭᱩᱜ ᱛᱟᱢᱟ᱾ ᱳ, ᱚᱱᱟ ᱠᱟᱛᱷᱟ᱾ ᱚᱱᱟ ᱫᱚ ᱚᱲᱟᱜ ᱨᱮᱦᱚᱸ ᱠᱚ ᱞᱟᱹᱭ ᱦᱚᱴᱚ ᱟᱠᱟᱫᱟ᱾ ᱳ, ᱛᱟᱦᱞᱮ ᱠᱷᱚᱵᱚᱨ ᱫᱚᱢ ᱵᱟᱲᱟᱭ ᱟᱠᱟᱫ ᱜᱮᱭᱟ? ᱦᱮᱸ, ᱦᱮᱸ᱾ ᱟᱪᱪᱷᱟ, ᱟᱪᱪᱷᱟ᱾ ᱴᱷᱤᱠ, ᱴᱷᱤᱠ ᱟᱪᱷᱮ ᱛᱟᱦᱞᱮ᱾ ᱦᱮᱸ, ᱢᱟ ᱫᱚᱦᱚᱭ ᱢᱮ᱾ ᱦᱮᱸ, ᱦᱮᱸ᱾ ᱳ, ᱞᱟ, ᱞᱟ, ᱞᱟ᱾ ᱱᱚᱣᱟ ᱟᱨᱮ ᱥᱩᱵᱷᱟᱥ ᱫᱟ, ᱟᱹᱰᱤ ᱨᱟᱹᱥᱠᱟᱹ ᱜᱮ ᱧᱮᱞᱮᱫ ᱢᱮ ᱫᱚ᱾ ᱚᱱᱟ ᱮᱠᱫᱚᱢ, ᱠᱟᱛᱷᱟ ᱫᱚ ᱵᱟᱝ ᱵᱷᱟᱹᱭ, ᱚᱱᱟ ᱠᱟᱛᱷᱟ ᱫᱚ ᱵᱟᱝ᱾ ᱤᱧ ᱫᱚ ᱛᱤᱦᱤᱧ ᱫᱚ ᱞᱟᱹᱲᱦᱟᱹᱭ ᱨᱤᱧ ᱡᱤᱛᱠᱟᱹᱨᱚᱜ ᱞᱟᱹᱜᱤᱫᱚᱜ ᱠᱟᱱᱟ᱾ ᱛᱟᱨ ᱢᱟᱱᱮ? ᱛᱟᱨ ᱢᱟᱱᱮ ᱦᱩᱭᱩᱜ ᱠᱟᱱᱟ, ᱤᱧ ᱵᱟᱹᱦᱩ ᱚᱞ ᱪᱤᱠᱤ ᱪᱮᱢᱮᱫ ᱞᱟᱹᱜᱤᱫ ᱛᱤᱧ ᱦᱮᱸ ᱨᱮᱵᱮᱱ ᱦᱚᱪᱚ ᱟᱠᱟᱫᱮᱭᱟ᱾ ᱟᱹᱰᱤ ᱱᱟᱯᱟᱭ ᱠᱟᱛᱷᱟ ᱫᱟᱫᱟ᱾ ᱦᱮᱸ? ᱟᱹᱰᱤ ᱵᱷᱟᱹᱞᱤ ᱠᱟᱛᱷᱟ ᱛᱚ᱾ ᱚᱱᱟ ᱠᱷᱟᱹᱛᱤᱨ ᱛᱮᱜᱮ ᱛᱚ ᱨᱟᱹᱥᱠᱟᱹ ᱫᱚ᱾ ᱚᱱᱟ ᱜᱮᱛᱚ ᱠᱚ ᱢᱮᱱᱟ ᱫᱟᱫᱟ, ᱟᱢᱟᱜ ᱚᱲᱟᱜ ᱞᱟᱦᱟ ᱥᱩᱥᱟᱹᱨ ᱢᱮ, ᱛᱟᱨᱯᱚᱨᱮ ᱥᱟᱶᱛᱟ ᱫᱤᱥᱚᱢ ᱥᱩᱥᱟᱹᱨ ᱢᱮ᱾ ᱠᱟᱛᱷᱟ ᱫᱚ ᱟᱹᱰᱤ ᱟᱹᱰᱤ ᱡᱚᱛᱷᱟᱛᱟᱜ ᱜᱮ᱾ ᱮᱠᱟᱞ, ᱮᱠᱟᱞ᱾ ᱟᱪᱪᱷᱟ, ᱥᱩᱵᱷᱟᱥ ᱫᱟ, ᱫᱮ ᱵᱟᱨᱭᱟ ᱪᱟ ᱮᱢᱟᱞᱤᱧ ᱢᱮᱥᱮ᱾ ᱟᱪᱪᱷᱟ, ᱫᱮᱞᱟ, ᱫᱮᱞᱟ᱾ ᱢᱟ, ᱟᱫᱚ᱾ ᱟᱪᱪᱷᱟ᱾ ᱯᱮᱯᱟᱨ ᱯᱮ ᱦᱟᱛᱟᱣᱟ ᱦᱳ? ᱯᱮᱯᱟᱨ᱾ ᱱᱮ ᱟᱢ ᱦᱚᱸ ᱥᱟᱵ ᱢᱮ᱾ ᱛᱮᱦᱮᱧᱟᱜ ᱠᱷᱚᱵᱚᱨ᱾ ᱟᱨ ᱰᱟᱥᱴᱵᱤᱱ ᱟᱹᱰᱤ ᱛᱟᱡᱟ ᱠᱷᱚᱵᱚᱨ᱾ ᱡᱚᱝᱜᱚᱞ ᱢᱚᱦᱚᱞ ᱨᱮᱱᱟᱜ ᱠᱷᱚᱵᱚᱨ᱾ ᱟᱹᱰᱤ ᱛᱟᱡᱟ ᱠᱷᱚᱵᱚᱨ᱾ ᱯᱮᱯᱟᱨ ᱯᱮ ᱦᱟᱛᱟᱣᱟ ᱦᱳ? ᱯᱮᱯᱟᱨ᱾ ᱳ, ᱟᱹᱰᱤ ᱢᱚᱡᱽ᱾ ᱥᱩᱵᱷᱟᱥ ᱫᱟ, ᱟᱢ ᱴᱷᱮᱱ ᱪᱟ ᱧᱩ ᱞᱮᱠᱷᱟᱱ ᱥᱮ ᱢᱚᱱᱮ ᱡᱤᱣᱤ ᱠᱚ ᱟᱹᱰᱤ ᱨᱮᱭᱟᱲ ᱜᱮ ᱵᱩᱡᱷᱟᱹᱜᱼᱟ᱾ ᱦᱮᱸ, ᱱᱚᱝᱠᱟ ᱜᱮ ᱦᱤᱡᱩᱜ ᱛᱟᱵᱚᱱ ᱯᱮ᱾ ᱯᱮᱯᱟᱨ ᱯᱮ ᱦᱟᱛᱟᱣᱟ ᱦᱳ? ᱟᱵᱚ ᱠᱚᱣᱟᱜ ᱵᱟᱹᱱᱤᱡᱽ ᱵᱮᱯᱟᱨ ᱵᱟᱵᱚᱱ ᱞᱟᱦᱟ ᱞᱮᱠᱷᱟᱱ ᱫᱚ ᱪᱤᱠᱟᱹᱛᱮ ᱦᱩᱭᱩᱜᱼᱟ? ᱯᱮᱯᱟᱨ᱾ ᱛᱮᱦᱮᱧᱟᱜ ᱠᱷᱚᱵᱚᱨ, ᱟᱹᱰᱤ ᱛᱟᱡᱟ ᱠᱷᱚᱵᱚᱨ᱾ ᱡᱚᱝᱜᱚᱞ ᱢᱚᱦᱚᱞ ᱨᱮᱱᱟᱜ ᱠᱷᱚᱵᱚᱨ, ᱟᱹᱰᱤ ᱛᱟᱡᱟ ᱠᱷᱚᱵᱚᱨ᱾ ᱟᱫᱚ ᱵᱟᱢ ᱯᱟᱲᱦᱟᱣ ᱨᱮᱦᱚᱸ ᱟᱫᱚ ᱧᱮᱞ ᱛᱚ ᱜᱟᱱᱚᱜ ᱜᱮᱭᱟ᱾ ᱟᱪᱪᱷᱟᱧ ᱦᱚᱦᱚᱣᱟᱭ ᱠᱟᱱᱟ ᱛᱚᱵᱮ᱾ ᱦᱚᱦᱚᱭ ᱢᱮ᱾ ᱮ ᱯᱮᱯᱟᱨ ᱵᱟᱞᱟ, ᱫᱮᱞᱟ ᱥᱮ ᱦᱟᱱᱛᱮ ᱦᱤᱡᱩᱜ ᱢᱮᱥᱮ ᱫᱮᱞᱟ᱾ ᱯᱮᱯᱟᱨ ᱯᱮ ᱦᱟᱛᱟᱣᱟ ᱦᱳ, ᱯᱮᱯᱟᱨ᱾ ᱩᱠᱩᱨ, ᱪᱮᱫ ᱠᱚ ᱢᱮᱱᱟᱜ ᱛᱟᱢᱟ? ᱫᱮᱱ ᱧᱮᱞ ᱞᱮ ᱛᱟᱢ ᱜᱮ᱾ ᱱᱚᱜᱼᱚᱭ ᱢᱮᱱᱟᱜᱼᱟ ᱞᱟᱦᱟᱱᱛᱤ, ᱥᱟᱨ ᱥᱟᱹᱜᱩᱱ, ᱛᱚᱞᱟᱥ, ᱥᱟᱶᱟᱨ, ᱛᱮᱛᱨᱮ, ᱥᱤᱞᱤ, ᱟᱨᱦᱚᱸ ᱟᱹᱰᱤ ᱟᱭᱢᱟ ᱢᱮᱱᱟᱜᱼᱟ ᱦᱳ᱾ ᱢᱮᱱᱟᱜᱼᱟ, ᱢᱮᱱᱟᱜᱼᱟ ᱤᱧᱟᱹᱜ ᱱᱚᱣᱟ ᱯᱮᱨᱮᱡ ᱛᱷᱩᱞᱤ᱾ ᱧᱮᱞ ᱢᱮ, ᱵᱤᱞᱚᱢᱚᱜ ᱠᱟᱱ ᱟᱡᱚᱫᱤᱭᱟᱹ, ᱫᱮᱣᱪᱟ ᱯᱟᱪᱟᱢᱤ, ᱥᱟᱱᱛᱟᱲ ᱡᱩᱢᱤᱫ ᱯᱟᱹᱪᱩᱜ᱾ ᱟᱫᱚᱢ ᱠᱚᱫᱚ ᱞᱩᱠᱩᱫ ᱞᱩᱠᱩᱫ, ᱟᱫᱚᱢ ᱠᱚᱠᱚ ᱦᱩᱭ ᱦᱩᱭ᱾ ᱵᱟᱱᱰᱮᱞ ᱴᱟᱠᱟ ᱞᱚᱵᱽ ᱛᱮ ᱱᱮᱛᱟ ᱠᱚ ᱜᱩᱞᱟᱹᱢᱚᱜ, ᱡᱚᱞ ᱡᱚᱝᱜᱚᱞ ᱡᱩᱢᱤ ᱡᱚᱛᱚ ᱞᱤᱞᱟᱹᱢᱚᱜ, ᱩᱛᱱᱟᱹᱣ ᱨᱮᱱᱟᱜ ᱵᱟᱱᱛᱮ ᱵᱚᱦᱮᱞᱚᱜ, ᱚᱠᱚᱭ ᱚᱠᱚᱭᱟᱜ ᱠᱚᱲᱟᱢ ᱦᱮᱰᱮᱡᱚᱜ᱾ ᱱᱤᱭᱟᱹ ᱛᱟᱭᱚᱢ ᱫᱟᱨᱟᱭ ᱠᱟᱱᱟ ᱨᱟᱱᱤᱵᱟᱸᱫᱷ ᱴᱚᱴᱷᱟ ᱢᱚᱭᱩᱨ ᱡᱷᱚᱨᱱᱟ, ᱵᱟᱢ ᱫᱟᱹᱲ ᱠᱷᱟᱱ ᱮᱢᱟᱢᱟ ᱠᱚ ᱯᱷᱤᱪᱟᱹ ᱨᱮ ᱥᱟᱹᱴᱤ ᱪᱟᱨᱱᱟ᱾ ᱱᱮ, ᱱᱮ ᱢᱟᱱᱚᱛᱟᱱ, ᱱᱮ ᱥᱟᱵ ᱢᱮ᱾ ᱱᱚᱣᱟ ᱠᱚᱫᱚ ᱵᱟᱹᱧ ᱦᱟᱛᱟᱣ ᱛᱟᱢᱟ ᱱᱚᱣᱟ ᱫᱚ᱾ ᱛᱟᱪᱷᱟᱲᱟ ᱯᱷᱳᱱ ᱨᱮᱜᱮ ᱡᱚᱛᱚᱧ ᱧᱟᱢ ᱮᱫᱟ᱾ ᱟᱨ ᱛᱟᱪᱷᱟᱲᱟ ᱩᱱᱟᱹᱜ ᱯᱟᱲᱦᱟᱣ ᱨᱮᱱᱟᱜ ᱴᱟᱭᱤᱢ᱾ ᱥᱮ ᱪᱮᱫ ᱮᱢ ᱞᱟᱹᱭᱟ ᱵᱚᱭᱦᱟ? ᱫᱷᱮᱴ! ᱱᱚᱣᱟ ᱡᱚᱛᱚ ᱵᱟᱝᱞᱟ ᱪᱤᱠᱤ ᱛᱮ ᱢᱮᱱᱟᱜ, ᱚᱞ ᱪᱤᱠᱤ ᱛᱮ ᱢᱮᱱᱟᱜ ᱨᱮ ᱩᱠᱩᱨ? ᱵᱟᱹᱧ ᱦᱟᱛᱟᱣ ᱛᱟᱢᱟ᱾ ᱫᱚᱦᱚᱭ ᱛᱟᱢ᱾ ᱟᱨᱮ ᱵᱚᱭᱦᱟ, ᱱᱮᱛᱟᱨ ᱚᱞ ᱪᱤᱠᱤ ᱛᱮᱱᱟᱜ ᱯᱩᱛᱷᱤ ᱯᱟᱛᱷᱟᱢ ᱚᱠᱚᱭ ᱦᱚᱸ ᱵᱟᱝ ᱠᱚ ᱦᱟᱛᱟᱣᱮᱜᱼᱟ᱾ ᱟᱨ ᱮᱴᱟᱜ ᱪᱤᱠᱤ ᱛᱮᱱᱟᱜ ᱦᱚᱸ ᱴᱩᱠᱴᱟᱠ ᱟᱹᱠᱷᱨᱤᱧᱚᱜ ᱠᱟᱱᱟ᱾ ᱱᱚᱝᱠᱟ ᱠᱟᱛᱮ ᱦᱟᱯᱮᱱ ᱫᱤᱱ ᱯᱨᱤᱱᱴ ᱢᱤᱰᱤᱭᱟ ᱦᱚᱸ ᱪᱟᱵᱟᱜᱼᱟ᱾ ᱪᱮᱫ ᱮᱢ ᱢᱮᱱ ᱠᱮᱫᱟ? ᱵᱤᱱ ᱯᱟᱲᱦᱟᱣ ᱛᱮᱜᱮ ᱱᱩᱱᱟᱹᱝ ᱱᱩᱱᱟᱹᱝ ᱥᱠᱩᱞ ᱠᱚᱞᱮᱡᱽ ᱯᱟᱲᱦᱟᱣ ᱪᱟᱞᱟᱜ ᱠᱟᱱᱟ ᱪᱤᱠᱟᱹ ᱞᱮᱠᱟᱨᱮ? ᱥᱚᱡᱷᱮ ᱠᱟᱛᱷᱟ, ᱱᱮᱥ 2025, ᱢᱮᱱ ᱫᱚ 2025 ᱥᱟᱞ᱾ ᱚᱱᱟᱛᱮ ᱱᱤᱛᱚᱜ ᱢᱤᱥᱚᱱ ᱚᱞᱪᱤᱠᱤ ᱮᱛᱚᱦᱚᱵ ᱟᱠᱟᱱᱟ ᱟᱨ 100 ᱥᱮᱨᱢᱟ ᱯᱩᱨᱟᱹᱜ ᱠᱟᱱᱟ ᱚᱞᱪᱤᱠᱤ ᱥᱤᱨᱡᱚᱱ ᱨᱮᱭᱟᱜ᱾ ᱚᱱᱟᱛᱤᱧ ᱢᱮᱛᱟᱢ ᱠᱟᱱᱟ, ᱥᱚᱡᱷᱮ ᱠᱟᱛᱷᱟ ᱦᱩᱭᱩᱜ ᱠᱟᱱᱟ, ᱱᱤᱛ ᱥᱟᱱᱛᱟᱲ ᱛᱮᱵᱚᱱ ᱨᱚᱲᱟ, ᱚᱞᱪᱤᱠᱤ ᱛᱮᱵᱚᱱ ᱚᱞ ᱟᱵᱚᱱ, ᱯᱟᱲᱦᱟᱣ ᱟᱵᱚᱱ᱾ ᱟᱨ ᱱᱚᱣᱟ ᱜᱮ ᱦᱩᱭᱩᱜ ᱠᱟᱱᱟ ᱢᱩᱪᱟᱹᱫ ᱠᱟᱛᱷᱟ᱾ ᱱᱚᱣᱟ ᱨᱮᱱᱟᱜ ᱫᱚ ᱠᱳᱱᱳ ᱵᱤᱨᱳᱫᱷ ᱵᱟᱝ ᱜᱟᱱᱚᱜᱼᱟ᱾ ᱡᱟᱦᱟᱸᱭ ᱵᱤᱨᱳᱫᱷᱟ, ᱩᱱᱤ ᱫᱚᱵᱚᱱ ᱥᱟᱱᱛᱟᱲᱟᱢᱤ ᱛᱟᱲᱟᱢ ᱯᱤᱪᱷᱩ ᱵᱤᱨᱩᱫᱷ᱾ ᱛᱟᱨ ᱢᱟᱱᱮ? ᱧᱮᱞ ᱵᱤᱱ, ᱥᱟᱱᱛᱟᱲᱟᱜ ᱡᱩᱢᱤᱫ ᱨᱮ ᱵᱤᱨᱩᱫᱷ, ᱢᱚᱦᱚᱞ ᱨᱮ ᱵᱤᱨᱩᱫᱷ, ᱜᱟᱶᱛᱟ ᱨᱮ ᱵᱤᱨᱩᱫᱷ, ᱚᱞ ᱯᱟᱲᱦᱟᱣ ᱨᱮ ᱵᱤᱨᱩᱫᱷ, ᱟᱹᱫᱤᱵᱟᱹᱥᱤ ᱚᱥᱛᱤᱛᱛᱚ ᱵᱟᱧᱪᱟᱣ ᱨᱮ ᱵᱤᱨᱩᱫᱷ, ᱥᱟᱱᱛᱟᱲ ᱠᱚ ᱟᱱᱫᱳᱞᱚᱱ ᱨᱮ ᱵᱤᱨᱩᱫᱷ, ᱡᱚᱛᱚᱱ ᱡᱚᱛᱚᱣᱟᱜ ᱨᱮᱜᱮ ᱵᱤᱨᱩᱫᱷ ᱢᱮᱱᱟᱜᱼᱟ᱾ ᱮᱠᱮᱱ ᱨᱟᱥᱴᱨᱚᱣᱟᱜ ᱥᱟᱥᱚᱱ ᱟᱨ ᱯᱷᱩᱨᱜᱟᱹᱞ ᱵᱟᱹᱱᱩᱜᱼᱟ᱾ ᱫᱷᱚᱢᱚᱠ ᱩᱫᱩᱜ ᱠᱟᱛᱮ ᱱᱮᱛᱟᱨ ᱢᱟᱹᱱᱢᱤ ᱫᱚ ᱯᱟᱱᱛᱮ ᱨᱮ ᱵᱟᱝ ᱠᱚ ᱥᱩᱨᱩᱜᱼᱟ᱾ ᱡᱩᱢᱤᱫ ᱰᱟᱦᱟᱨ ᱛᱮᱢ ᱪᱟᱪᱚ ᱠᱚ ᱠᱷᱟᱱ ᱪᱮᱫᱟᱜ ᱮᱢ ᱡᱩᱢᱤᱫ ᱠᱚᱣᱟ? ᱚᱱᱟ ᱨᱮᱱᱟᱜ ᱦᱮᱲᱮᱢ ᱨᱟᱥᱟ ᱛᱮᱵᱟᱜ ᱦᱚᱪᱚ ᱠᱚᱢ᱾ ᱛᱚᱵᱮ ᱟᱹᱱᱤᱡ ᱛᱚ ᱟᱢᱟᱜ ᱥᱟᱹᱨ ᱛᱮᱠᱚ ᱥᱩᱨᱩᱜᱼᱟ᱾ ᱚᱱᱟ ᱞᱟᱹᱜᱤᱫ ᱛᱮ ᱛᱮᱦᱮᱧ ᱞᱟᱹᱠᱛᱤᱜ ᱠᱟᱱᱟ ᱡᱟᱱᱟᱢ ᱯᱟᱹᱨᱥᱤ ᱛᱮ ᱥᱮᱪᱮᱫᱚᱜ᱾ ᱚᱱᱟ ᱫᱚ ᱟᱢ ᱫᱚ ᱵᱟᱝ ᱩᱭᱦᱟᱹᱨ ᱞᱟᱜᱟᱣ ᱢᱮᱭᱟ᱾ ᱚᱱᱟ ᱞᱟᱹᱜᱤᱫ ᱛᱮ ᱥᱚᱨᱠᱟᱨ ᱥᱟᱱᱛᱟᱞᱤ ᱮᱠᱟᱰᱮᱢᱤ ᱪᱟᱹᱞᱩ ᱟᱠᱟᱫᱟ᱾ ᱚᱱᱟ ᱫᱚ ᱯᱷᱮᱠ ᱮᱠᱟᱰᱮᱢᱤ, ᱥᱟᱱᱛᱟᱲ ᱵᱩᱞᱟᱹᱣ ᱮᱠᱟᱰᱮᱢᱤ, ᱡᱟᱦᱟᱸ ᱠᱷᱟᱹᱛᱤᱨ ᱛᱮᱦᱮᱧ ᱥᱟᱶᱛᱟᱞᱤ ᱢᱤᱰᱤᱭᱟᱢ ᱨᱮᱱ ᱢᱟᱫᱽᱫᱷᱚᱢᱤᱠ ᱵᱤᱱᱤᱰ ᱜᱤᱫᱽᱨᱟᱹ ᱵᱟᱝᱞᱟ ᱪᱤᱠᱤᱛᱮ ᱪᱷᱟᱯᱟ ᱠᱩᱠᱞᱤ ᱥᱟᱠᱟᱢ ᱠᱚ ᱧᱟᱢᱟ᱾ ᱫᱤᱱᱟᱹᱢ ᱫᱤᱱ ᱢᱤᱫᱴᱟᱝ ᱢᱤᱫᱴᱟᱝ ᱛᱮ ᱦᱳᱥᱴᱮᱞ ᱵᱚᱱᱫᱚᱭᱮᱱᱟ, ᱥᱠᱩᱞ ᱵᱚᱱᱫᱚᱜ ᱠᱟᱱᱟ, ᱢᱟᱪᱮᱫ ᱵᱟᱦᱟᱞ ᱛᱷᱩᱠᱩᱢᱚᱜ ᱠᱟᱱᱟ᱾ ᱛᱮᱦᱮᱧ 26,000 ᱯᱨᱟᱭᱢᱟᱨᱤ ᱢᱟᱪᱮᱫ ᱠᱚ ᱪᱟᱹᱠᱨᱤ ᱠᱷᱚᱱ ᱠᱚ ᱪᱷᱟᱴᱟᱭᱮᱱᱟ᱾ ᱯᱷᱩᱨᱜᱟᱹᱞ, ᱟᱢᱟᱜ ᱩᱱᱟᱹᱜ ᱠᱟᱛᱷᱟ ᱟᱸᱡᱚᱢ ᱨᱮᱱᱟᱜ ᱚᱠᱛᱚ ᱵᱟᱹᱱᱩᱜᱼᱟ᱾ ᱛᱮᱦᱮᱧ ᱵᱷᱟᱨᱚᱛ, ᱵᱟᱝᱞᱟᱫᱮᱥ, ᱱᱮᱯᱟᱞ ᱥᱟᱶᱛᱮ ᱫᱷᱟᱹᱨᱛᱤ ᱨᱮ ᱟᱭᱢᱟ ᱴᱚᱴᱷᱟ ᱨᱮ ᱚᱞᱪᱤᱠᱤ ᱯᱟᱥᱱᱟᱣ ᱟᱠᱟᱱᱟ᱾ ᱚᱱᱟ ᱥᱟᱶ ᱥᱟᱶᱛᱮ ᱟᱢᱮᱨᱤᱠᱟ, ᱪᱤᱱ, ᱡᱟᱯᱟᱱ, ᱤᱝᱞᱮᱱᱰ ᱠᱚᱨᱮ ᱦᱚᱸ ᱚᱞᱪᱤᱠᱤ ᱯᱟᱲᱦᱟᱣ ᱪᱟᱞᱟᱜ ᱠᱟᱱᱟ᱾ ᱚᱱᱟ ᱥᱟᱶ ᱥᱟᱶᱛᱮ ᱠᱷᱚᱸᱫᱽᱨᱚᱸᱫᱽ ᱦᱚᱸ ᱪᱟᱞᱟᱜ ᱠᱟᱱᱟ᱾ ᱚᱱᱟᱛᱤᱧ ᱢᱮᱛᱟᱢ ᱠᱟᱱᱟ, ᱥᱟᱱᱛᱟᱲ ᱠᱟᱱᱟᱢ, ᱥᱟᱱᱛᱟᱲᱟᱜ ᱚᱞᱪᱤᱠᱤ ᱯᱟᱛᱟ ᱯᱩᱛᱷᱤᱢ ᱜᱮ ᱟᱹᱠᱷᱨᱤᱧ ᱢᱮ, ᱟᱨ ᱵᱟᱝᱠᱷᱟᱱ᱾ ᱠᱟᱛᱷᱟ ᱫᱚ ᱴᱷᱟᱹᱣᱠᱟᱹ ᱜᱮᱢ ᱞᱟᱹᱭ ᱠᱟᱜᱼᱟ ᱵᱚᱭᱦᱟ, ᱢᱮᱱᱠᱷᱟᱱ ᱟᱢ ᱦᱚᱸ ᱱᱚᱣᱟᱢ ᱫᱤᱥᱟᱹ ᱫᱚᱦᱚ ᱠᱟᱜᱼᱟ, ᱛᱮᱦᱮᱧ ᱥᱟᱶᱛᱟᱲᱤ ᱥᱟᱶᱦᱮᱫ ᱮᱠᱮᱱ ᱚᱞᱪᱤᱠᱤ ᱥᱩᱢᱩᱝ ᱛᱮᱫᱚ ᱵᱟᱝ ᱦᱟᱨᱟ ᱵᱩᱨᱩ ᱠᱟᱱᱟ᱾ ᱥᱟᱱᱛᱟᱲᱤ ᱥᱟᱶᱦᱮᱫ ᱦᱟᱨᱟ ᱵᱩᱨᱩ ᱞᱟᱹᱜᱤᱫ ᱛᱮ ᱨᱳᱢᱟᱱ, ᱫᱮᱵᱽᱱᱟᱜᱚᱨᱤ, ᱦᱤᱱᱫᱤ, ᱩᱲᱤᱭᱟᱹ, ᱵᱟᱝᱞᱟ, ᱱᱚᱣᱟ ᱪᱤᱠᱤ ᱠᱚᱨᱮᱱᱟᱜ ᱦᱚᱸ ᱮᱱᱮᱢ ᱫᱚ ᱵᱟᱝ ᱠᱚᱢᱟ᱾ ᱛᱮᱦᱮᱧ ᱡᱟᱦᱟᱸ ᱞᱮᱠᱟ ᱱᱚᱣᱟ ᱯᱚᱪᱷᱤᱢ ᱵᱟᱝᱞᱟ ᱚᱞ ᱪᱤᱠᱤ ᱪᱟᱨᱪᱟᱜ ᱠᱟᱱᱟ, ᱡᱷᱟᱲᱠᱷᱚᱸᱰ, ᱩᱲᱤᱥᱥᱟ, ᱟᱥᱟᱢ᱾ ᱮ ᱵᱚᱭᱦᱟ, ᱫᱚᱠᱟᱱ ᱥᱟᱢᱟᱝ ᱨᱮᱫᱚ ᱟᱞᱚ ᱥᱮᱯᱮ ᱠᱟᱹᱭᱡᱟᱹ ᱠᱷᱟᱹᱯᱟᱹᱨᱤᱭᱟ᱾ ᱢᱮᱱᱠᱷᱟᱱ ᱪᱤᱠᱟᱹᱛᱮ ᱛᱮᱦᱮᱧ ᱟᱵᱚᱣᱟᱜ ᱱᱚᱣᱟ ᱢᱤᱥᱚᱱ ᱚᱞ ᱪᱤᱠᱤ ᱯᱩᱨᱟᱹᱜᱼᱟ? ᱯᱷᱩᱨᱜᱟᱹᱞ! ᱮ ᱫᱟᱫᱟ᱾ ᱱᱩᱭ ᱫᱚ ᱵᱮᱜᱽᱲᱟ ᱜᱮ ᱠᱟᱛᱷᱟᱭᱮᱫᱟ᱾ ᱫᱮᱥᱮ ᱡᱚᱛᱚ ᱥᱟᱱᱟᱢ ᱨᱮᱡᱮ ᱢᱮ ᱟᱨ ᱨᱮᱡ ᱠᱟᱛᱮ ᱡᱚ ᱯᱟᱛᱟ ᱵᱤᱸᱰᱟᱹ ᱞᱮᱠᱟ ᱥᱮᱸᱜᱮᱞ ᱮᱢ ᱫᱷᱚᱨᱟᱣ ᱛᱟᱭᱟ᱾ ᱮᱠᱫᱚᱢ, ᱮᱠᱫᱚᱢ᱾ ᱤᱧᱟᱹᱜ ᱯᱩᱛᱷᱤ ᱯᱟᱛᱷᱟᱢ ᱨᱮ ᱥᱮᱸᱜᱮᱞ ᱧᱟᱢ ᱟᱠᱟᱫᱟ᱾ ᱮᱱᱠᱷᱟᱱ ᱮᱞᱟᱝ ᱫᱚ ᱟᱵᱮᱱ ᱦᱚᱸᱵᱮᱱ ᱧᱟᱢ ᱜᱮᱭᱟ, ᱟᱨ ᱚᱱᱟ ᱮᱞᱟᱝ ᱛᱮᱜᱮ ᱟᱵᱮᱱᱟᱜ ᱢᱩᱴᱷᱟᱹᱱ ᱦᱚᱸ ᱫᱷᱩᱲᱥᱟᱹᱜ ᱛᱟᱵᱮᱱᱟ᱾ ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ? ᱥᱟᱵᱮ ᱢᱮ᱾ ᱮᱭ, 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 ᱱᱚᱰᱮ ᱫᱚ ᱟᱞᱚᱯᱮ ᱠᱷᱟᱹᱯᱟᱹᱨᱤᱭᱟ ᱥᱮ᱾ ᱫᱚᱠᱟᱱ ᱥᱟᱢᱟᱝ ᱨᱮᱫᱚ ᱟᱞᱚᱯᱮ ᱤᱧ ᱫᱚ ᱤᱧᱟᱹᱜ ᱯᱩᱛᱷᱤ ᱵᱟᱹᱧ ᱨᱟᱯᱟᱜ᱾ ᱵᱟᱵᱮᱱ ᱦᱟᱛᱟᱣᱟ, ᱵᱟᱵᱮᱱ ᱦᱟᱛᱟᱣᱟ, ᱢᱮᱱᱠᱷᱟᱱ ᱱᱩᱱᱟᱹᱜ ᱦᱟᱹᱵᱤᱡ ᱫᱚ ᱪᱮᱫ ᱵᱚᱭᱦᱟ? ᱵᱟᱝᱞᱟ ᱪᱤᱠᱤ ᱛᱮ ᱪᱷᱟᱯᱟᱢ ᱟᱹᱜᱩ ᱟᱠᱟᱫ, ᱱᱚᱛᱮᱢ ᱞᱟᱹᱭ᱾ ᱰᱤᱯᱤᱯᱤ ᱜᱮ ᱢᱚᱱᱮᱭ ᱢᱮ᱾ ᱚᱱᱟ ᱛᱮᱠᱚ ᱞᱟᱹᱭᱟ, ᱪᱟᱹᱠᱨᱤ ᱠᱚᱲᱟ ᱟᱨᱦᱚᱸ ᱪᱟᱹᱠᱨᱤ ᱠᱚ ᱯᱟᱸᱡᱟᱭᱟ, ᱵᱮᱠᱟᱨ ᱠᱚᱲᱟ ᱪᱟ ᱫᱚᱠᱟᱱ ᱨᱮᱠᱚ ᱟᱰᱰᱟᱭᱟ, ᱥᱟᱛ ᱨᱟᱡᱽ ᱠᱚ ᱜᱚᱡ ᱠᱚᱣᱟ᱾ ᱢᱮᱛᱟᱯᱮ ᱠᱟᱹᱱᱟᱹᱧ, ᱡᱟᱦᱟᱸ ᱞᱮᱠᱟ ᱵᱷᱟᱜᱮ ᱵᱷᱟᱜᱮ ᱛᱮᱯᱮ ᱦᱮᱡ ᱠᱟᱱᱟ, ᱚᱱᱠᱟ ᱛᱮᱜᱮ ᱵᱮᱥ ᱵᱮᱥ ᱛᱮ ᱪᱟᱞᱟᱜ᱾ ᱱᱚᱣᱟ ᱫᱚᱠᱟᱱ ᱥᱟᱢᱟᱝ ᱨᱮᱫᱚ ᱟᱞᱚᱯᱮ ᱠᱷᱟᱹᱯᱟᱹᱨᱤᱭᱟ, ᱟᱞᱚᱯᱮ ᱛᱟᱯᱟᱢᱟ᱾ ᱠᱟᱹᱭᱡᱟᱹ ᱠᱷᱟᱹᱯᱟᱹᱨᱤ ᱠᱚ ᱫᱷᱩᱨᱟᱹᱣ ᱠᱟᱱᱟ᱾ ᱮ ᱫᱟᱫᱟ, ᱮ ᱫᱟᱫᱟ᱾ ᱪᱮᱫ ᱟᱞᱚᱢ ᱢᱚᱱᱮᱭᱟ, ᱟᱹᱞᱤᱧ ᱵᱟᱹᱞᱤᱧ ᱥᱟᱦᱟᱣ ᱫᱟᱲᱮᱭᱟᱫᱟ᱾ ᱦᱮᱸ᱾ ᱫᱳ᱾ ᱟᱪᱪᱷᱟ, ᱴᱷᱤᱠ ᱜᱮᱭᱟ᱾ ᱫᱳ, ᱱᱚᱰᱮ ᱫᱚ ᱟᱞᱚᱯᱮ ᱟᱰᱰᱟᱭᱟ ᱥᱮ᱾ ᱦᱮᱸ ᱫᱟᱫᱟ, ᱴᱷᱤᱠ ᱜᱮᱞᱤᱧ ᱪᱟᱞᱟᱜ ᱠᱟᱱᱟ᱾ ᱴᱷᱤᱠ, ᱴᱷᱤᱠ, ᱴᱷᱤᱠ᱾ ᱛᱚᱵᱮ ᱵᱟᱹᱲᱤᱡ ᱵᱤᱨᱳᱫᱷ ᱨᱮᱫᱚᱞᱤᱧ ᱛᱟᱦᱮᱱ ᱜᱮᱭᱟ᱾ ᱟᱪᱪᱷᱟ, ᱴᱷᱤᱠ ᱟᱪᱷᱮ, ᱫᱳ᱾ ᱫᱤᱥᱟᱹ ᱫᱚᱦᱚ ᱠᱟᱜ ᱡᱮ ᱵᱟᱨ ᱧᱟᱢ ᱞᱮᱠᱷᱟᱱ ᱞᱮ ᱮᱢᱟᱢ ᱠᱟᱱᱟ᱾ ᱧᱮᱞ ᱫᱟᱢ ᱥᱩᱵᱷᱟᱥ ᱫᱟ, ᱛᱮᱦᱮᱧ ᱯᱩᱛᱷᱤ ᱯᱟᱛᱷᱟᱢ ᱵᱟᱝ ᱠᱚ ᱯᱟᱲᱦᱟᱜ ᱠᱟᱱᱟ, ᱡᱟᱦᱟᱸ ᱠᱷᱟᱹᱛᱤᱨ ᱛᱮᱦᱮᱧ ᱜᱮᱭᱟᱱ ᱟᱨᱡᱟᱣ ᱵᱷᱟᱱᱰᱟᱨ ᱟᱹᱰᱤ ᱠᱷᱟᱹᱞᱤᱜ ᱠᱟᱱᱟ, ᱡᱟᱦᱟᱸ ᱠᱷᱟᱹᱛᱤᱨ ᱛᱮᱦᱮᱧ ᱟᱹᱛᱷᱟᱹᱲᱤ ᱥᱤᱭᱟᱹᱡᱟᱹᱨᱤ ᱥᱟᱥᱛᱟᱜ ᱠᱟᱱᱟ᱾ ᱦᱟᱴ ᱨᱮ, ᱯᱚᱨᱚᱵᱽ ᱨᱮ, ᱵᱟᱡᱟᱨ ᱨᱮ ᱤᱧ ᱞᱮᱠᱟ ᱱᱚᱝᱠᱟ ᱜᱮ ᱟᱭᱢᱟ ᱦᱚᱲ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱫᱟᱬᱟ ᱫᱟᱬᱟ ᱛᱮ ᱯᱩᱛᱷᱤ ᱯᱟᱛᱷᱟᱢ ᱠᱚ ᱥᱟᱨᱵᱷᱟᱨᱮᱜᱼᱟ᱾ ᱱᱚᱝᱠᱟ ᱠᱚ ᱡᱩᱫᱤ ᱥᱟᱱᱟᱢ ᱦᱚᱲ ᱱᱚᱝᱠᱟᱱ ᱮᱴᱠᱮᱴᱚᱬᱮ ᱠᱚ ᱧᱟᱢᱟ, ᱛᱚᱵᱮ ᱠᱷᱟᱱ ᱯᱩᱛᱷᱤ ᱯᱟᱛᱷᱟᱢ ᱠᱚ ᱥᱟᱨᱵᱷᱟᱨᱟ? ᱞᱟᱹᱭ ᱢᱮ ᱥᱩᱵᱷᱟᱥ ᱫᱟ, ᱯᱩᱛᱷᱤ ᱯᱟᱛᱷᱟᱢ ᱠᱚ ᱥᱟᱨᱵᱷᱟᱨᱟ ᱥᱮ ᱚᱱᱚᱞᱤᱭᱟᱹ ᱠᱚ, ᱥᱮ ᱥᱟᱯᱲᱟᱣᱤᱭᱟᱹ ᱠᱚ, ᱩᱪᱷᱟᱹᱱᱤᱭᱟᱹ ᱠᱚ, ᱥᱮ ᱥᱟᱶᱦᱮᱫ ᱛᱟᱦᱮᱱ ᱛᱟᱵᱚᱱᱟ? ᱱᱚᱣᱟ ᱦᱟᱢᱟᱞ ᱠᱩᱠᱞᱤ ᱨᱮᱭᱟᱜ ᱛᱮᱞᱟ ᱤᱧ ᱴᱷᱮᱱ ᱫᱚ ᱵᱟᱹᱱᱩᱜᱼᱟ, ᱯᱷᱩᱨᱜᱟᱹᱞ ᱵᱚᱭᱦᱟ᱾ ᱱᱚᱣᱟ ᱫᱚ ᱟᱵᱚᱨᱮᱱ ᱥᱟᱶᱛᱟ ᱨᱮᱱ ᱟᱹᱜᱩᱣᱟᱹᱱ ᱠᱚᱜᱮ ᱠᱚ ᱞᱟᱹᱭ ᱫᱟᱲᱮᱭᱟᱜᱼᱟ᱾ ᱴᱷᱤᱠ ᱜᱮᱭᱟ ᱥᱩᱵᱷᱟᱥ ᱫᱟ, ᱤᱧ ᱦᱚᱸ ᱱᱚᱣᱟ ᱠᱩᱠᱞᱤ ᱨᱮᱱᱟᱜ ᱛᱮᱞᱟ ᱯᱤᱪᱷᱟᱹ ᱨᱮᱫᱚᱧ ᱛᱟᱦᱮᱸᱭᱮᱱᱟ᱾ ᱵᱟᱝ, ᱦᱟᱯᱮ, ᱦᱟᱱᱟ ᱨᱟᱱᱤᱵᱟᱸᱫᱷ ᱵᱟᱲᱮ ᱵᱩᱴᱟᱹ ᱥᱮᱫ ᱤᱧ ᱛᱟᱲᱟᱢ ᱜᱚᱫ ᱞᱮᱜᱮ᱾ ᱚᱸᱰᱮ ᱟᱭᱢᱟ ᱟᱢᱫᱟ ᱠᱟᱥᱴᱚᱢᱟᱨ ᱦᱮᱱᱟᱜ ᱟᱠᱟᱫ ᱠᱚᱛᱤᱧᱟ᱾ ᱢᱟ ᱮᱱᱠᱷᱟᱱ ᱤᱧ ᱛᱟᱲᱟᱢ ᱜᱚᱫ ᱞᱮᱜᱮ᱾ ᱟᱪᱪᱷᱟ, ᱟᱪᱪᱷᱟ, ᱴᱷᱤᱠ ᱜᱮᱭᱟ ᱢᱟ᱾ ᱵᱮᱲᱟ ᱫᱚ ᱟᱹᱰᱤ ᱢᱟᱨᱟᱝ ᱵᱮᱲᱟᱭᱮᱱᱟ᱾ ᱛᱚ ᱫᱟᱠᱟ ᱦᱚᱸ ᱨᱮᱸᱜᱮᱡ ᱠᱟᱱᱟ᱾ ᱟᱨ ᱱᱚᱣᱟ ᱫᱚᱠᱟᱱ ᱥᱟᱢᱟᱝ ᱨᱮ ᱮᱢᱚᱱ ᱠᱚ ᱛᱚᱨᱡᱟᱭᱮᱱᱟ, ᱢᱟᱱᱮ, ᱛᱚ ᱫᱟᱠᱟ ᱡᱚᱢ ᱚᱲᱟᱜ ᱤᱧ ᱪᱟᱞᱟᱜᱼᱟ ᱥᱮ ᱠᱚ ᱟᱹᱜᱩᱣᱟᱹᱧᱟ? ᱦᱟᱯᱮ, ᱠᱟᱹᱴᱤᱡ ᱡᱤᱱᱤᱥ ᱠᱚᱧ ᱜᱩᱪᱷᱟᱹᱣ ᱵᱟᱲᱟ ᱞᱮᱜᱮ, ᱛᱟᱨᱯᱚᱨᱮᱧ ᱩᱭᱦᱟᱹᱨ ᱵᱷᱟᱵᱤᱭᱟ᱾ ᱞᱟᱹᱭᱫᱟᱹᱧ, ᱡᱚᱢ ᱧᱩ ᱠᱚᱫᱚᱢ ᱦᱤᱲᱤᱧ ᱫᱟ ᱥᱮ ᱪᱮᱫ? ᱩᱱᱟᱹᱜ ᱢᱟᱨᱟᱝ ᱵᱮᱲᱟᱭᱮᱱᱟ, ᱫᱤᱥᱟᱹ ᱵᱟᱹᱱᱩᱜ ᱛᱟᱢᱟ? ᱮ ᱪᱷᱚᱴ ᱫᱚ ᱟᱞᱚ ᱥᱮᱢ ᱮᱜᱮᱨᱤᱧᱟ, ᱵᱩᱜᱤ ᱵᱟᱹᱲᱤᱡ ᱠᱟᱛᱷᱟ ᱠᱚ ᱠᱟᱹᱴᱤᱡ ᱠᱩᱞᱤ ᱞᱤᱧ ᱢᱮ᱾ ᱵᱟᱹᱥᱭᱟᱹᱢ ᱞᱟᱦᱟ ᱡᱚᱢ ᱞᱮᱢ, ᱛᱟᱨᱯᱚᱨᱮ ᱵᱩᱜᱤ ᱵᱟᱹᱲᱤᱡ ᱠᱟᱛᱷᱟ ᱫᱚᱧ ᱠᱩᱞᱤ ᱢᱮᱭᱟ᱾ ᱟᱪᱪᱷᱟ, ᱟᱪᱪᱷᱟ, ᱟᱪᱪᱷᱟ᱾ ᱫᱮᱱ᱾ ᱦᱮᱸ᱾ ᱟᱢ ᱫᱚ ᱚᱱᱟ ᱴᱮᱵᱤᱞ ᱠᱚ ᱠᱟᱹᱴᱤᱡ ᱜᱩᱪᱷᱟᱹ ᱜᱩᱪᱷᱤ ᱢᱮᱥᱮ᱾ ᱦᱟᱱᱛᱮ ᱱᱟᱛᱮ ᱡᱤᱱᱤᱥ ᱠᱚ ᱰᱷᱤᱸᱜᱟᱹᱞ ᱥᱟᱸᱜᱟᱞ ᱠᱟᱛᱮ ᱢᱮᱱᱟᱜᱼᱟ᱾ ᱞᱟᱹᱭᱫᱟᱹᱧ, ᱟᱯᱮ ᱫᱚᱯᱮ ᱡᱚᱢ ᱠᱟᱫᱟ ᱛᱚ? ᱟᱫᱚ ᱵᱟᱝᱠᱷᱟᱱ, ᱟᱞᱮ ᱵᱟᱝ ᱡᱚᱢ ᱠᱟᱛᱮ ᱟᱢ ᱞᱮ ᱟᱹᱜᱩ ᱜᱚᱫ ᱟᱢᱟ ᱥᱮ ᱪᱮᱫ? ᱟᱪᱪᱷᱟ, ᱟᱪᱪᱷᱟ, ᱴᱷᱤᱠ ᱜᱮᱭᱟ᱾ ᱢᱮᱱᱫᱟᱹᱧ, ᱱᱚᱣᱟ ᱴᱤᱯᱤᱱ ᱠᱚ ᱵᱟᱹᱴᱤ ᱦᱚᱯᱚᱱ ᱠᱚᱫᱚ ᱚᱱᱟ ᱫᱚ ᱱᱚᱣᱟ ᱫᱷᱟᱨᱮᱧ ᱫᱚᱦᱚ ᱠᱟᱜ ᱠᱟᱱᱟ᱾ ᱦᱮᱸ ᱢᱟ ᱛᱟᱦᱮᱸ ᱦᱚᱪᱚ, ᱚᱱᱟ ᱫᱚ ᱚᱲᱟᱜ ᱨᱤᱧ ᱥᱟᱯᱷᱟᱭᱟ ᱤᱫᱤ ᱠᱟᱛᱮ᱾ ᱢᱮᱱᱫᱟᱹᱧ, ᱠᱷᱟᱛᱟ ᱠᱚᱞᱚᱢ ᱠᱚᱫᱚᱢ ᱟᱹᱜᱩ ᱛᱚᱨᱟ ᱟᱠᱟᱫᱟ ᱛᱚ? ᱦᱮᱸ, ᱟᱹᱜᱩ ᱟᱠᱟᱫᱟᱹᱧ᱾ ᱟᱪᱪᱷᱟ, ᱟᱪᱪᱷᱟ᱾ ᱦᱟᱯᱛᱟ ᱨᱮ ᱢᱤᱫ ᱫᱤᱱ ᱢᱤᱫ ᱵᱮᱲᱟ ᱚᱞ ᱪᱤᱠᱤ ᱞᱟᱝ ᱥᱮᱬᱟᱭᱟ᱾ ᱱᱤᱡᱮ ᱥᱩᱢᱩᱝ ᱥᱮᱬᱟ ᱠᱟᱛᱮ ᱫᱚ ᱵᱟᱝ ᱦᱩᱭᱩᱜᱼᱟ ᱛᱚ, ᱟᱨᱚ ᱢᱤᱫ ᱵᱟᱨ ᱦᱚᱲ ᱥᱮᱬᱟ ᱟᱠᱚ ᱦᱩᱭᱩᱜ ᱛᱟᱢᱟ᱾ ᱮᱠᱟᱞ, ᱟᱫᱚ ᱮᱴᱟᱜ ᱦᱚᱲ ᱛᱚ ᱵᱟᱝ, ᱟᱯᱱᱟᱨ ᱨᱮᱱ ᱦᱚᱲ ᱜᱮ᱾ ᱤᱧ ᱡᱩᱫᱤ ᱞᱟᱦᱟᱨᱮ ᱚᱞᱪᱤᱠᱤ ᱥᱮᱬᱟ ᱠᱟᱜ ᱠᱮᱭᱟ ᱵᱟᱝ, ᱟᱢ ᱫᱚ ᱞᱩᱛᱩᱨ ᱯᱮᱴᱮᱨ ᱯᱮᱴᱮᱨ ᱛᱤᱧ ᱥᱮᱬᱟ ᱦᱚᱪᱚ ᱠᱮᱢᱟ᱾ ᱡᱟᱢ ᱞᱟᱹᱭ ᱠᱟᱫᱟ᱾ ᱛᱚ, ᱟᱢᱟᱜ ᱱᱚᱣᱟ ᱞᱩᱛᱩᱨ ᱯᱮᱴᱮᱨ ᱯᱮᱴᱮᱨ ᱛᱮ ᱥᱮᱬᱟ ᱨᱮᱱᱟᱜ ᱠᱟᱛᱷᱟ ᱟᱸᱡᱚᱢ ᱞᱮᱠᱷᱟᱱ ᱜᱮ ᱤᱧ ᱫᱚ ᱟᱹᱰᱤ ᱟᱞᱟᱫᱟ ᱨᱟᱹᱥᱠᱟᱹ ᱜᱤᱧ ᱵᱩᱡᱷᱟᱹᱣᱟ᱾ ᱞᱟᱹᱭᱮᱫ ᱛᱟᱦᱮᱸᱫ᱾ ᱪᱮᱫ ᱟᱫᱚ? ᱞᱟᱹᱭᱫᱟᱹᱧ, ᱚᱱᱟ ᱟᱹᱠᱤᱞ ᱞᱟᱹᱭᱛᱮ ᱥᱮᱨᱮᱧᱮᱢ ᱵᱟᱲᱟᱭ ᱛᱟᱦᱮᱸᱫ ᱫᱚ, ᱱᱤᱛᱚᱜ ᱫᱚ ᱫᱚᱠᱟᱱ ᱥᱩᱨ ᱨᱮ ᱫᱚ ᱚᱠᱚᱭ ᱦᱚᱲ ᱵᱟᱹᱱᱩᱜ ᱠᱚᱣᱟ ᱱᱚᱣᱟ ᱪᱚᱠ ᱨᱮᱫᱚ᱾ ᱤᱧ ᱚᱱᱟ ᱥᱮᱨᱮᱧ ᱠᱟᱹᱴᱤᱡ ᱡᱩᱫᱤᱢ ᱟᱬᱛᱤ ᱠᱮᱭᱟ᱾ ᱥᱮᱨᱮᱧ ᱞᱟᱹᱭᱟ? ᱦᱳᱭ᱾ ᱡᱩᱫᱤ ᱵᱷᱩᱞ ᱞᱮᱱᱠᱷᱟᱱ ᱛᱚᱵᱮᱢ ᱤᱠᱟᱹ ᱠᱟᱹᱧ ᱜᱮᱭᱟ᱾ ᱚᱱᱟ ᱫᱚ ᱩᱱᱟᱹᱜ ᱫᱚ ᱱᱤᱡᱮᱨ ᱢᱚᱫᱽᱫᱷᱮ ᱥᱮᱨᱮᱧ? ᱛᱚᱵᱮᱧ ᱞᱟᱹᱭᱫᱟ᱾ ᱟᱪᱪᱷᱟ, ᱟᱪᱪᱷᱟ᱾ ᱟᱹᱠᱤᱞ ᱫᱟᱲᱮ ᱚᱞᱚᱜ ᱨᱮ ᱢᱮᱱᱟᱜ ᱟᱱᱟ ᱯᱩᱛᱷᱤ ᱨᱮ, ᱚᱞᱚᱜ ᱫᱚᱵᱚᱱ ᱥᱮᱬᱟᱭ ᱜᱮᱭᱟ ᱜᱤᱫᱟᱹᱨ ᱩᱢᱮᱨ ᱨᱮ᱾ ᱟᱪᱪᱷᱟ᱾ ᱚᱞᱚᱜ ᱫᱚᱵᱚᱱ ᱥᱮᱬᱟᱭ ᱜᱮᱭᱟ ᱜᱤᱫᱟᱹᱨ ᱩᱢᱮᱨ ᱨᱮ᱾ ᱵᱟᱦ! ᱟᱫᱚ ᱩᱱᱟᱹᱜ ᱥᱟᱺᱜᱤᱧ ᱥᱮᱫ ᱮᱢ ᱛᱤᱸᱜᱩ ᱠᱟᱱ ᱫᱚ, ᱱᱚᱛᱮ ᱞᱟᱦᱟᱜ ᱢᱮᱥᱮ᱾ ᱢᱟᱹᱭ ᱵᱟᱹᱵᱩ ᱥᱟᱱᱟᱢ ᱠᱚᱜᱮ ᱚᱞᱚᱜ ᱫᱚᱵᱚᱱ ᱥᱮᱬᱟᱭᱟ, ᱥᱮᱸᱜᱮᱞ ᱵᱟᱵᱚᱱ ᱡᱩᱞᱩᱭᱟ, ᱚᱞᱚᱜ ᱫᱚᱵᱚᱱ ᱥᱮᱬᱟᱭ ᱜᱮᱭᱟ ᱜᱤᱫᱟᱹᱨ ᱩᱢᱮᱨ ᱨᱮ᱾ ᱚᱞᱚᱜ ᱫᱚᱵᱚᱱ ᱥᱮᱬᱟᱭ ᱜᱮᱭᱟ ᱜᱤᱫᱟᱹᱨ ᱩᱢᱮᱨ ᱨᱮ᱾ ᱮᱠᱟᱞ, ᱚᱞᱚᱜ ᱫᱚᱵᱚᱱ ᱥᱮᱬᱟᱭ ᱜᱮᱭᱟ ᱜᱤᱫᱟᱹᱨ ᱩᱢᱮᱨ ᱨᱮ᱾ ᱟᱪᱪᱷᱟ᱾ ᱢᱮᱱᱫᱟᱹᱧ, ᱦᱟᱯᱮ, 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 ᱦᱟᱯᱮ᱾ ᱟᱫᱚ ᱤᱱᱟᱹ ᱜᱮᱞᱟᱝ ᱥᱮᱨᱮᱧᱟ᱾ ᱟᱵᱚ ᱱᱚᱣᱟ ᱨᱚᱜᱷᱩᱱᱟᱛᱷ ᱢᱩᱨᱢᱩ ᱪᱚᱠ ᱛᱮ ᱥᱟᱱᱟᱢ ᱠᱚᱠᱚ ᱦᱤᱡᱩᱜ ᱠᱟᱱᱟ, ᱧᱮᱞ ᱠᱚᱢ᱾ ᱪᱚ, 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 ᱞᱚᱜᱚᱱ ᱠᱚ ᱥᱟᱢᱴᱟᱣ ᱦᱚᱫ ᱢᱮ᱾ ᱦᱮᱸ, ᱱᱚᱣᱟ ᱫᱚᱵᱚᱱ ᱱᱚᱛᱮ ᱧᱚᱜ᱾ ᱟᱪᱪᱷᱟ, ᱥᱟᱱᱟᱢ ᱠᱚᱯᱮ ᱦᱮᱡ ᱠᱟᱱ ᱛᱟᱵᱚᱱᱟ ᱛᱚ? ᱦᱳᱭ, ᱦᱳᱭ᱾ ᱟᱪᱪᱷᱟ᱾ ᱦᱳᱭ, ᱵᱟ, ᱩᱱᱤ ᱨᱩᱴᱷᱟᱹ ᱵᱟᱭ ᱦᱮᱡ ᱠᱟᱱᱟ᱾ ᱟᱪᱪᱷᱟ, ᱪᱮᱫ ᱡᱟᱦᱟᱱᱟᱜ ᱨᱩᱣᱟᱹ ᱦᱟᱹᱥᱩ ᱥᱮ ᱪᱮᱫ? ᱨᱩᱣᱟᱹ ᱦᱟᱹᱥᱩ ᱫᱚ ᱮᱱᱟᱱᱚᱜ ᱩᱱᱤ ᱞᱟᱛᱟᱨ ᱯᱟᱲᱟ ᱠᱚᱪᱮ ᱟᱨ ᱪᱮᱛᱟᱱ ᱯᱟᱲᱟ ᱩᱱᱤ ᱨᱩᱸᱰᱟᱹ, ᱩᱱᱠᱤᱱ ᱦᱟᱱᱟ ᱢᱚᱴᱚᱨ ᱥᱟᱭᱠᱮᱞ ᱛᱮ ᱩᱱᱤ ᱠᱤᱱ ᱤᱫᱤ ᱠᱮᱫᱮᱭᱟ ᱦᱚᱥᱯᱤᱴᱟᱞ᱾ ᱟᱪᱪᱷᱟ, ᱟᱪᱪᱷᱟ᱾ ᱩᱱᱤ ᱫᱚ ᱜᱚᱢᱠᱮ ᱚᱸᱰᱮ ᱟᱡ ᱵᱟᱵᱟ ᱚᱱᱟ ᱵᱟᱪᱠᱚᱢ ᱵᱟᱲᱜᱮ ᱨᱮ ᱚᱱᱟ ᱵᱤᱧ ᱠᱚ ᱜᱮᱨ ᱠᱟᱫᱮ ᱛᱮ᱾ ᱦᱳᱭ, ᱦᱳᱭ᱾ ᱵᱤᱧ ᱠᱚ ᱜᱮᱨ ᱠᱟᱫᱮᱭᱟ? ᱦᱮᱸ, ᱚᱱᱠᱟ ᱜᱤᱧ ᱟᱸᱡᱚᱢ ᱠᱮᱜᱼᱟ᱾ ᱤ ᱵᱟᱵᱟ, ᱟᱹᱰᱤ ᱪᱤᱱᱛᱟᱹ ᱨᱮᱱᱟᱜ ᱠᱟᱛᱷᱟ ᱛᱚ᱾ ᱟᱪᱪᱷᱟ᱾ ᱧᱮᱞᱮ ᱠᱟᱱ ᱛᱟᱦᱮᱸ, ᱟᱹᱰᱤ ᱫᱷᱟᱣ ᱫᱷᱟᱣ ᱤᱧ ᱪᱟᱞᱟᱣ ᱮᱱᱟ᱾ ᱟᱪᱪᱷᱟ, ᱟᱪᱪᱷᱟ᱾ ᱟᱪᱪᱷᱟ, ᱟᱯᱮ ᱥᱟᱱᱟᱢ ᱠᱚᱧ ᱞᱟᱹᱭ ᱟᱯᱮ ᱠᱟᱱᱟ, ᱱᱚᱝᱠᱟ ᱵᱤᱧ ᱠᱤᱫᱤᱧ ᱡᱩᱫᱤ ᱠᱚ ᱜᱮᱨ ᱮᱢᱟᱱ ᱵᱚᱱᱟ, ᱛᱟᱦᱞᱮ ᱠᱷᱟᱱ ᱥᱚᱡᱷᱮ ᱵᱟᱝ ᱵᱤᱞᱚᱢ ᱠᱟᱛᱮ ᱮᱠᱫᱚᱢ ᱮᱠᱟᱞ ᱦᱟᱥᱯᱟᱛᱟᱞ ᱛᱮᱯᱮ ᱤᱫᱤ ᱠᱚᱣᱟ, ᱴᱷᱤᱠ ᱟᱪᱷᱮ? ᱮᱠᱫᱚᱢ, ᱮᱠᱫᱚᱢ᱾ ᱮᱠᱫᱚᱢ ᱚᱡᱷᱟ ᱚᱲᱟᱜ ᱠᱚᱨᱮ ᱫᱚ ᱮᱠᱫᱚᱢ ᱵᱟᱝ, ᱴᱷᱤᱠ ᱟᱪᱷᱮ? ᱦᱮᱸ᱾ ᱟᱪᱪᱷᱟ, ᱡᱟᱭᱦᱳᱠ, ᱛᱤᱦᱤᱧ ᱫᱚᱵᱚᱱ ᱥᱮᱪᱮᱫ ᱟᱠᱷᱲᱟ ᱵᱚᱱ ᱮᱛᱚᱦᱚᱵᱟ, ᱛᱚ ᱮᱛᱚᱦᱚᱵ ᱞᱟᱦᱟᱨᱮ ᱟᱵᱚ ᱱᱮᱦᱚᱨ ᱥᱮᱨᱮᱧ ᱵᱚᱱ ᱠᱚᱨᱟᱣᱟ, ᱴᱷᱤᱠ ᱟᱪᱷᱮ? ᱟᱪᱪᱷᱟ, ᱟᱪᱪᱷᱟ᱾ ᱱᱮᱦᱚᱨ ᱥᱮᱨᱮᱧ ᱯᱚᱨᱮ ᱦᱟᱸᱜ ᱵᱚᱱ ᱚᱞᱚᱜ ᱯᱟᱲᱦᱟᱣ ᱫᱚᱵᱚᱱ ᱮᱛᱚᱦᱚᱵᱟ᱾ ᱟᱪᱪᱷᱟ᱾ ᱴᱷᱤᱠ ᱟᱪᱷᱮ, ᱢᱟ ᱥᱟᱱᱟᱢ ᱠᱚ ᱯᱟᱱᱟᱦᱤ ᱢᱤᱫ ᱫᱷᱟᱨᱮ ᱵᱚᱡ ᱠᱟᱛᱮ, ᱟᱪᱪᱷᱟ, ᱟᱪᱪᱷᱟ᱾ ᱦᱮᱸ, ᱦᱮᱸ, ᱡᱩᱛᱟᱹ ᱥᱟᱱᱟᱢ ᱠᱚ ᱯᱟᱱᱟᱦᱤ ᱢᱤᱫ ᱫᱷᱟᱨᱮ ᱨᱮ ᱵᱚᱡ ᱠᱟᱛᱮ ᱱᱮᱦᱚᱨ ᱵᱚᱱ ᱥᱮᱨᱮᱧᱟ, ᱦᱳᱭ ᱥᱮ? ᱢᱟ᱾ ᱟᱪᱪᱷᱟ᱾ ᱦᱮᱸ, ᱦᱮᱸ, ᱴᱷᱤᱠ᱾ ᱟᱢ ᱫᱚ ᱱᱚᱰᱮ ᱦᱤᱡᱩᱜ ᱢᱮ ᱫᱮᱞᱟ᱾ ᱦᱮᱸ᱾ ᱢᱟ, ᱥᱟᱱᱟᱢ ᱠᱚ ᱢᱚᱱᱮ ᱢᱤᱫ ᱠᱟᱛᱮ, ᱡᱚᱲ ᱛᱤ ᱠᱟᱛᱮ ᱱᱮᱦᱚᱨ ᱵᱚᱱ ᱥᱮᱨᱮᱧᱟ ᱯᱳᱭᱞᱳ ᱛᱮ, ᱦᱮᱸ? ᱢᱟ᱾ ᱡᱚᱦᱟᱨ, ᱡᱚᱦᱟᱨ, ᱵᱤᱫᱩ ᱪᱟᱸᱫᱟᱱ, ᱜᱩᱱ ᱵᱤᱫᱟᱹ ᱪᱟᱪᱟᱞ ᱠᱤᱱ᱾ ᱚᱞ ᱵᱤᱨᱤᱫᱟᱹ ᱜᱮᱭᱟᱱ ᱪᱟᱪᱟᱞ ᱠᱤᱱ᱾ ᱵᱩᱨᱫᱷᱤ ᱜᱮᱭᱟᱱ ᱠᱷᱟᱴᱚ ᱜᱮᱛᱤᱧ, ᱫᱤᱞᱤ ᱫᱟᱲᱮ ᱵᱟᱞᱮ ᱜᱮᱛᱤᱧ᱾ ᱫᱮᱥᱮ ᱤᱧ ᱦᱚᱸ ᱫᱤᱥᱟᱹ ᱤᱢᱟᱹᱧ ᱵᱤᱱ᱾ ᱟᱹᱵᱤᱱᱟᱜ ᱫᱟᱭᱟ ᱢᱟᱭᱟᱛᱮ ᱥᱮᱭᱟᱱ ᱠᱚᱠᱚ ᱜᱮᱭᱟᱱᱚᱜ ᱠᱟᱱ᱾ ᱫᱮᱥᱮ ᱤᱧ ᱦᱚᱸ ᱟᱹᱠᱤᱞ ᱤᱢᱟᱹᱧ ᱵᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱱᱛᱤᱧ ᱵᱷᱩᱥᱟᱹᱲᱚᱜ ᱢᱟ᱾ ᱵᱩᱜᱤ ᱵᱟᱹᱲᱤᱡ ᱡᱚᱛᱚ ᱧᱮᱞ ᱧᱟᱢ ᱡᱚᱦᱟᱨ ᱵᱤᱫᱩ ᱪᱟᱸᱫᱟᱱ ᱜᱩᱱ ᱵᱤᱨᱫᱟᱹ ᱪᱟᱪᱟᱞᱟᱠᱤᱱ᱾ ᱚᱞ ᱵᱤᱨᱫᱟᱹ ᱜᱮᱭᱟᱱᱟ ᱪᱟᱪᱟᱞᱟᱠᱤᱱ᱾ ᱚᱞ ᱵᱤᱨᱫᱟᱹ ᱜᱮᱭᱟᱱᱟ ᱪᱟᱪᱟᱞᱟᱠᱤᱱ᱾ ᱢᱟ, ᱟᱫᱚ ᱥᱟᱱᱟᱢ ᱠᱚ ᱟᱫᱚ ᱫᱩᱲᱩᱵ ᱛᱟᱵᱚᱱ ᱯᱮ ᱢᱟ᱾ ᱟᱫᱚ ᱱᱤᱛᱚᱜ ᱫᱚ ᱮᱛᱚᱦᱚᱵᱟᱵᱚᱱ, ᱦᱮᱸ᱾ ᱟᱪᱪᱷᱟ, ᱵᱟᱹᱵᱩ, ᱪᱮᱫ ᱠᱷᱟᱛᱟ ᱠᱚ? ᱟᱪᱪᱷᱟ, ᱴᱷᱤᱠ ᱜᱮᱭᱟ᱾ ᱛᱟᱦᱞᱮ ᱱᱤᱛᱚᱜ ᱫᱚᱵᱚᱱ ᱮᱛᱚᱦᱚᱵᱟ, ᱦᱮᱸ? ᱦᱮᱸ, ᱟᱪᱪᱷᱟ, ᱛᱤᱦᱤᱧ ᱱᱚᱰᱮ ᱟᱹᱰᱤ ᱟᱭᱢᱟ ᱥᱮᱬᱟ ᱛᱮᱱᱟᱜ ᱢᱮᱱᱟᱜ ᱛᱟᱵᱚᱱᱟ, ᱦᱳᱭ ᱥᱮ? ᱡᱷᱚᱛᱚᱣᱟᱜ ᱜᱮ ᱦᱟᱸᱜ ᱵᱟᱹᱭ ᱵᱟᱹᱭ ᱛᱮᱵᱚᱱ ᱥᱮᱬᱟᱭᱟ, ᱦᱳᱭ? ᱟᱨ ᱱᱚᱣᱟ ᱠᱚ ᱡᱚᱠᱷᱚᱱ ᱦᱟᱸᱜ ᱡᱚᱛᱚᱣᱟᱜ ᱵᱚᱱ ᱥᱮᱬᱟ ᱪᱟᱵᱟᱭᱟ ᱥᱮ, ᱩᱱᱠᱷᱟᱱ ᱜᱮᱵᱚᱱ ᱵᱩᱡᱷᱟᱹᱣ ᱫᱟᱲᱮᱭᱟᱜᱼᱟ ᱮᱴᱟᱜ ᱪᱤᱠᱤ ᱠᱷᱚᱱᱟᱜ ᱚᱞ ᱪᱤᱠᱤ ᱛᱤᱱᱟᱹᱜ ᱥᱚᱨᱮᱥᱟ, ᱛᱤᱱᱟᱹᱜ ᱵᱤᱜᱽᱜᱟᱱ ᱵᱷᱤᱛᱛᱤᱠᱟ, ᱦᱳᱭ? ᱟᱨ ᱱᱤᱭᱟᱹ ᱦᱚᱸᱵᱚᱱ ᱵᱩᱡᱷᱟᱹᱣ ᱫᱟᱲᱮᱭᱟᱜᱼᱟ, ᱥᱟᱱᱛᱟᱲᱤ ᱯᱟᱹᱨᱥᱤ, ᱞᱟᱠᱪᱟᱨ, ᱫᱷᱚᱨᱚᱢ, ᱡᱟᱹᱛᱤ, ᱢᱟᱹᱡᱷᱤ ᱥᱤᱥᱴᱮᱢ ᱛᱤᱱᱟᱹᱜ ᱠᱮᱴᱮᱡ ᱛᱟᱵᱚᱱᱟ, ᱦᱳᱭ ᱥᱮ? ᱟᱪᱪᱷᱟ, ᱛᱟᱦᱞᱮ ᱢᱟ ᱮᱦᱚᱵ ᱞᱮᱵᱚᱱ, ᱦᱮᱸ? ᱟᱪᱪᱷᱟ, ᱯᱳᱭᱞᱳ ᱫᱚ ᱦᱟᱸᱜ ᱤᱧᱤᱧ ᱞᱟᱹᱭ ᱤᱫᱤᱭᱟ, ᱟᱨ ᱟᱯᱮ ᱥᱟᱱᱟᱢ ᱠᱚ ᱦᱟᱸᱜ ᱤᱧ ᱛᱟᱭᱱᱚᱢ ᱛᱟᱭᱱᱚᱢ ᱛᱮ ᱞᱟᱹᱭ ᱛᱟᱵᱚᱱ ᱯᱮ᱾ ᱦᱮᱸ, ᱟᱪᱪᱷᱟ, ᱥᱟᱞᱠᱩ ᱵᱟᱹᱵᱩ, ᱪᱮᱫ ᱡᱟᱦᱟᱱᱟᱜ ᱮᱢ ᱞᱟᱹᱭ ᱫᱟ ᱥᱮ? ᱚᱞ ᱫᱚ ᱵᱟᱵᱚᱱ ᱚᱞᱟ᱾ ᱢᱮᱱᱫᱟᱹᱧ, ᱚᱱᱟ ᱫᱚ ᱱᱳᱴ ᱫᱚᱦᱚ ᱠᱟᱜ ᱠᱷᱟᱱ ᱮᱸᱰᱮᱠᱷᱟᱱ ᱥᱩᱵᱤᱫᱷᱟᱜᱼᱟ ᱮᱱᱛᱮ᱾ ᱟᱪᱪᱷᱟ, ᱟᱪᱪᱷᱟ᱾ ᱚᱞ ᱫᱚ ᱦᱟᱸᱜ, ᱚᱱᱟ ᱫᱚ ᱛᱤᱦᱤᱧ ᱫᱚ ᱦᱟᱸᱜ ᱵᱟᱵᱚᱱ ᱚᱞᱟ, ᱟᱪᱪᱷᱟ, ᱟᱪᱪᱷᱟ᱾ ᱜᱟᱯᱟ ᱵᱚᱱ ᱚᱞᱟ, ᱴᱷᱤᱠ ᱟᱪᱷᱮ? ᱟᱪᱪᱷᱟ᱾ ᱛᱤᱦᱤᱧ ᱫᱚ ᱱᱚᱣᱟ ᱪᱤᱠᱤ ᱥᱟᱞᱟᱜ ᱵᱚᱱ ᱩᱯᱨᱩᱢᱚᱜᱼᱟ᱾ ᱴᱷᱤᱠ᱾ ᱦᱳᱭ? ᱴᱷᱤᱠ, ᱴᱷᱤᱠ, ᱴᱷᱤᱠ ᱜᱮᱭᱟ ᱜᱚᱢᱠᱮ᱾ ᱢᱤᱫ ᱫᱤᱱ ᱛᱮᱫᱚ ᱡᱚᱛᱚ ᱦᱟᱸᱜ ᱵᱟᱝ ᱵᱚᱱ ᱫᱟᱲᱮᱭᱟᱜᱼᱟ, ᱦᱮᱸ? ᱮᱠᱫᱚᱢ ᱦᱟᱸᱜ ᱛᱟᱞ ᱯᱟᱠᱟᱣ ᱜᱚᱫᱚᱜᱼᱟ, ᱴᱷᱤᱠ ᱟᱪᱷᱮ? ᱢᱤᱫ ᱢᱤᱫ ᱛᱮ ᱡᱷᱚᱛᱚᱣᱟᱜ ᱦᱟᱸᱜ ᱵᱚᱱ ᱥᱮᱬᱟᱭᱟ, ᱴᱷᱤᱠ ᱟᱪᱷᱮ? ᱯᱳᱭᱞᱳ ᱫᱚ ᱪᱤᱠᱤ ᱵᱚᱱ ᱩᱨᱩᱢᱟ, ᱴᱷᱤᱠ ᱟᱪᱷᱮ? ᱛᱟᱨᱯᱚᱨᱮ ᱦᱟᱸᱜ ᱜᱟᱯᱟ ᱫᱚ ᱦᱟᱸᱜ ᱟᱯᱮ ᱚᱱᱟ ᱚᱞ ᱟᱹᱜᱩᱭ ᱯᱮ, ᱦᱳᱭ ᱥᱮ? ᱟᱪᱪᱷᱟ, ᱢᱟ ᱛᱟᱦᱞᱮ ᱤᱧ ᱦᱟᱸᱜ ᱤᱧ ᱞᱟᱹᱭ ᱤᱫᱤᱭᱟ, ᱟᱨ ᱤᱱᱟᱹ ᱛᱟᱭᱱᱚᱢ ᱛᱟᱭᱱᱚᱢ ᱛᱮ ᱟᱯᱮ ᱥᱟᱱᱟᱢ ᱠᱚ ᱢᱤᱫ ᱛᱮᱯᱮ ᱞᱟᱹᱭᱟ, ᱴᱷᱤᱠ ᱟᱪᱷᱮ? ᱟᱪᱪᱷᱟ, ᱢᱟ ᱛᱟᱦᱞᱮ ᱢᱟ ᱞᱟᱹᱭ ᱛᱟᱵᱚᱱ ᱯᱮ, ᱦᱮᱸ? ᱟᱫᱚ ᱚ, ᱚ, ᱚᱛ, ᱚ, ᱚᱝ, ᱚᱞ, ᱟ, ᱟᱠ, ᱟᱡ, ᱟᱢ, ᱟᱹᱣ᱾ ᱟᱯᱮᱭᱟᱜ ᱟᱨ 5 ᱢᱤᱱᱤᱴ ᱚᱠᱛᱚ ᱢᱮᱱᱟᱜᱼᱟ᱾ ᱤᱥ, ᱤᱦ, ᱤᱧ, ᱤᱨ, ᱩ, ᱩᱡ, ᱩᱫ, ᱩᱬ, ᱩᱭ, ᱮ, ᱮᱯ, ᱮᱰ, ᱮᱱ, ᱮᱲ, ᱳ, ᱳᱰ, ᱳᱜ, ᱳ, ᱳᱦ᱾ ᱟᱪᱪᱷᱟ, ᱦᱟᱸᱜ ᱱᱚᱣᱟ ᱫᱟᱨᱮ ᱨᱮ ᱦᱚᱯᱚᱱ ᱦᱚᱯᱚᱱ ᱟᱯᱮ ᱧᱮᱞᱟ ᱯᱩᱴᱠᱤ ᱞᱮᱠᱟ ᱢᱮᱱᱟᱜ? ᱦᱮᱸ, ᱱᱚᱣᱟ ᱫᱚᱠᱚ ᱢᱮᱛᱟᱜ ᱠᱟᱱᱟ ᱢᱩ ᱴᱩᱰᱟᱹᱜ᱾ ᱱᱚᱣᱟᱴᱟᱜ ᱫᱚ ᱜᱟᱹᱦᱞᱟᱹ ᱴᱩᱰᱟᱹᱜ᱾ ᱨᱮᱞᱟ, ᱯᱷᱟᱨᱠᱟ, ᱱᱚᱣᱟ ᱫᱚ ᱚᱦᱚᱫ᱾ ᱟᱪᱪᱷᱟ, ᱚᱱᱟ ᱞᱟᱛᱟᱨ ᱨᱮ ᱱᱚᱜᱼᱚᱭ ᱢᱮᱱᱟᱜᱼᱟ, ᱧᱮᱞ ᱫᱟᱯᱮ? ᱟᱪᱪᱷᱟ, ᱱᱚᱣᱟ ᱫᱚ ᱥᱩᱱ᱾ ᱱᱚᱣᱟ ᱫᱚ ᱢᱤᱫ᱾ ᱵᱟᱨ᱾ ᱯᱮ᱾ ᱯᱩᱱ᱾ ᱢᱚᱬᱮ᱾ ᱛᱩᱨᱩᱭ᱾ ᱮᱭᱟᱭ᱾ ᱤᱨᱟᱹᱞ᱾ ᱟᱨᱮ᱾ 10᱾ ᱟᱪᱪᱷᱟ, ᱵᱩᱡᱷᱟᱹᱣ ᱠᱮᱫᱟ ᱯᱮ ᱛᱚ? ᱦᱮᱸ, ᱟᱪᱪᱷᱟ, ᱥᱩᱵᱷᱟᱥ ᱵᱚᱠᱚᱧ, ᱪᱮᱫ ᱮ ᱞᱟᱹᱭ ᱞᱟᱹᱜᱤᱫ? ᱢᱟ, ᱞᱟᱹᱭ ᱢᱮ ᱢᱟ᱾ ᱢᱟᱥᱴᱟᱨ ᱫᱟ, ᱤᱧ ᱫᱚ ᱟᱹᱰᱤ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ, ᱟᱪᱪᱷᱟ᱾ ᱱᱚᱰᱮ ᱡᱷᱚᱛᱚ ᱵᱚᱱ ᱡᱟᱣᱨᱟ ᱟᱠᱟᱱᱟ᱾ ᱟᱫᱚ ᱟᱹᱰᱤ ᱨᱚᱠᱚᱢ ᱢᱚᱛ ᱢᱮᱱᱟᱜ ᱛᱟᱵᱚᱱᱟ, ᱟᱹᱰᱤ ᱨᱚᱠᱚᱢ ᱠᱟᱛᱷᱟ ᱵᱚᱱ ᱨᱚᱲᱟ, ᱟᱹᱰᱤ ᱨᱚᱠᱚᱢ ᱵᱚᱱ ᱩᱭᱦᱟᱹᱨᱟ᱾ ᱦᱳᱭ, ᱤᱧ ᱚᱱᱟ ᱪᱟ ᱫᱚᱠᱟᱱ ᱨᱮ ᱫᱩᱲᱩᱵ ᱫᱩᱲᱩᱵ ᱛᱮ ᱡᱷᱚᱛᱚᱧ ᱧᱮᱞ ᱠᱚᱣᱟ ᱥᱮ᱾ ᱟᱪᱪᱷᱟ, ᱛᱚ, ᱟᱪᱪᱷᱟ᱾ ᱟᱨ ᱱᱚᱰᱮ ᱡᱷᱚᱛᱚ ᱢᱤᱫ ᱥᱟᱶ ᱛᱮᱵᱚᱱ ᱡᱟᱣᱨᱟ ᱫᱟᱲᱮ ᱠᱟᱱᱟ ᱟᱵᱚᱣᱟᱜ ᱪᱤᱠᱤ ᱞᱟᱹᱜᱤᱫ, ᱟᱵᱚᱣᱟᱜ ᱯᱟᱹᱨᱥᱤ ᱞᱟᱹᱜᱤᱫ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱡᱟᱹᱛᱤ ᱞᱟᱹᱜᱤᱫ᱾ ᱟᱹᱰᱤ, ᱦᱳᱭ᱾ ᱟᱹᱰᱤ, ᱟᱹᱰᱤ᱾ ᱮᱠᱫᱚᱢ, ᱱᱚᱣᱟ ᱜᱮ ᱮᱠᱫᱚᱢ ᱡᱟᱹᱨᱩᱲ ᱠᱟᱱᱟ, ᱴᱷᱤᱠ ᱟᱪᱷᱮ? ᱡᱚᱛᱚ ᱦᱚᱲ ᱥᱟᱱᱟᱢ ᱠᱚ ᱢᱚᱱᱮ ᱢᱤᱫ ᱠᱟᱛᱮ ᱢᱤᱫ ᱥᱟᱶᱛᱮ ᱞᱟᱦᱟᱱᱛᱤ ᱨᱮᱱᱟᱜ ᱵᱚᱱ ᱨᱤᱠᱟᱹᱭᱟ, ᱦᱳᱭ ᱥᱮ? ᱟᱪᱪᱷᱟ, ᱥᱚᱭᱮᱱ ᱵᱟᱹᱵᱩ, ᱪᱮᱫ ᱮᱢ ᱞᱟᱹᱭ ᱞᱟᱹᱜᱤᱫᱚᱜ ᱠᱟᱱᱟ ᱢᱟ? ᱢᱮᱱᱮᱫᱟᱹᱧ, ᱢᱟᱨᱥᱟᱞ ᱫᱟ, ᱢᱮᱱᱮᱫ ᱛᱟᱦᱮᱸᱫ ᱤᱧ, ᱛᱤᱦᱤᱧ ᱤᱧ ᱵᱟᱝ ᱟᱹᱰᱤ ᱨᱟᱹᱥᱠᱟᱹᱧ ᱵᱩᱡᱷᱟᱹᱣ ᱮᱫᱟ᱾ ᱪᱮᱫᱟᱜ ᱥᱮ ᱵᱟᱲᱟᱭᱟᱢ, ᱦᱟᱱᱮ ᱮᱱᱟᱱ ᱥᱮᱛᱟᱜ ᱨᱮ ᱵᱤᱴᱤ ᱵᱤᱫᱽᱫᱟᱹᱜᱟᱲ ᱛᱮᱧ ᱤᱫᱤ ᱠᱮᱫᱮᱭᱟ᱾ ᱦᱳᱭ, ᱦᱳᱭ᱾ ᱡᱟᱦᱟᱸᱭ ᱵᱤᱴᱤ ᱯᱮ ᱪᱟᱸᱫᱚ ᱛᱮ ᱤᱝᱞᱤᱥ ᱢᱤᱰᱤᱭᱟᱢ ᱥᱠᱩᱞ ᱨᱮ ᱪᱮᱫ ᱦᱚᱸ ᱵᱟᱭ ᱪᱮᱫ ᱫᱟᱲᱮ ᱠᱟᱣᱫᱟ, ᱟᱪᱪᱷᱟ᱾ ᱩᱱᱤ ᱵᱤᱴᱤ ᱵᱟᱝ, ᱦᱮᱸ, ᱢᱤᱫ ᱫᱤᱱ ᱛᱮᱜᱮ ᱪᱤᱠᱤ, ᱥᱟᱱᱟᱢᱟᱜ ᱪᱤᱠᱤᱭ ᱪᱮᱫ ᱟᱠᱟᱫᱟ᱾ ᱵᱟᱦ! ᱟᱨᱦᱚᱸ ᱪᱮᱫ ᱵᱟᱲᱟᱭᱟᱢ ᱢᱟᱥᱴᱟᱨ ᱫᱟ? ᱢᱤᱫᱴᱟᱝ ᱚᱱᱚᱬᱦᱮ ᱦᱚᱸᱭ ᱢᱩᱠᱷᱚᱥᱛᱚ ᱟᱠᱟᱫᱟ᱾ ᱵᱟᱦ! ᱱᱚᱣᱟ ᱛᱚ ᱟᱹᱰᱤ ᱨᱟᱹᱥᱠᱟᱹ ᱨᱮᱱᱟᱜ ᱠᱟᱛᱷᱟ᱾ ᱦᱳᱭ ᱢᱟᱥᱴᱟᱨ ᱫᱟ᱾ ᱟᱹᱰᱤ ᱜᱚᱨᱚᱵᱽ ᱨᱮᱱᱟᱜ ᱠᱟᱛᱷᱟ᱾ ᱤᱧᱤᱧ ᱢᱮᱛᱟᱜ ᱢᱮ ᱛᱟᱦᱮᱸᱫ ᱥᱮ, ᱥᱚᱱᱟ ᱨᱩᱯᱟᱹ ᱯᱟᱸᱡᱟ ᱮᱴᱟᱜ ᱟᱞᱚᱢ ᱪᱟᱞᱟᱜ, ᱟᱢ ᱥᱩᱨ ᱨᱮᱜᱮ ᱢᱮᱱᱟᱜ ᱫᱟᱢᱟᱱ ᱫᱟᱢᱟᱱ ᱫᱩᱨᱤᱵᱽ᱾ ᱵᱤᱴᱤ ᱨᱟᱞᱤ, ᱪᱮᱫ ᱚᱱᱚᱬᱦᱮᱢ ᱥᱮᱬᱟ ᱟᱹᱜᱩ ᱠᱟᱫᱟ? ᱫᱮᱞᱟ ᱥᱮ, ᱫᱮᱞᱟ, ᱫᱮᱞᱟ ᱠᱟᱹᱴᱤᱡ, ᱦᱮᱸ, ᱞᱟᱹᱭ ᱟᱸᱡᱚᱢ ᱟᱵᱚᱱ ᱢᱮ, ᱫᱮᱞᱟ, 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 ᱫᱮᱞᱟ᱾ ᱟᱸᱰᱮ ᱦᱩᱭᱩᱜ ᱠᱟᱱᱟ᱾ ᱢᱟ, ᱦᱮᱸ, ᱞᱟᱹᱭ ᱛᱟᱵᱚᱱ ᱢᱮ, ᱢᱟ᱾ ᱡᱚᱦᱟᱨ, ᱤᱧᱟᱹᱜ ᱧᱩᱛᱩᱢ ᱨᱟᱞᱤ ᱥᱚᱨᱮᱱ᱾ ᱤᱧ ᱢᱤᱫᱴᱟᱝ ᱚᱱᱚᱬᱦᱮ ᱞᱟᱹᱭ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱱᱟᱜ ᱧᱩᱛᱩᱢ ᱩᱰᱟᱹᱜ ᱪᱮᱬᱮ᱾ ᱚᱱᱚᱞᱤᱭᱟᱹ ᱨᱚᱢᱡᱷᱚᱢ ᱥᱚᱨᱮᱱ᱾ ᱟᱢ ᱫᱚ ᱩᱰᱟᱹᱜ ᱪᱮᱬᱮ, ᱪᱮᱫ ᱱᱟᱯᱟᱭ ᱨᱟᱜᱟᱢ ᱜᱚᱴᱟ ᱥᱤᱢᱟᱹ ᱥᱟᱰᱮ, ᱛᱤᱱᱟᱹᱜ ᱱᱟᱯᱟᱭ ᱯᱷᱟᱹᱠᱟᱹᱲᱟᱹᱜ ᱤᱞ, ᱩᱰᱟᱹᱜ ᱵᱮᱲᱟ ᱨᱮ ᱢᱮᱱᱟᱜ ᱛᱟᱢᱟ ᱫᱤᱞ᱾ ᱥᱮᱛᱟᱜ ᱵᱮᱲᱟ ᱩᱰᱟᱹᱣ ᱪᱟᱞᱟᱜ ᱟᱢ ᱡᱚᱢᱟᱜ ᱯᱟᱱᱛᱮ, ᱟᱞᱮ ᱦᱚᱸ ᱚᱞᱚᱜ ᱞᱮ ᱪᱟᱞᱟᱜ ᱯᱟᱱᱛᱮ ᱯᱟᱱᱛᱮ᱾ ᱟᱢ ᱫᱚ ᱩᱰᱟᱹᱜ ᱪᱮᱬᱮ, ᱥᱩᱱᱩᱢ ᱥᱟᱵᱚᱱ ᱟᱛᱮᱫ ᱞᱮ ᱛᱩᱯᱩᱱ, ᱟᱞᱮ ᱧᱮᱞ ᱛᱮᱢ ᱩᱠᱩᱱ, ᱥᱮᱛᱟᱜ ᱵᱮᱲᱟ ᱫᱟᱜ ᱫᱟᱹᱛᱟᱹᱱᱤ ᱦᱩᱛᱩᱢ᱾ ᱟᱢ ᱫᱚ ᱩᱰᱟᱹᱜ ᱪᱮᱬᱮ, ᱟᱢ ᱫᱚ ᱩᱰᱟᱹᱜ ᱟᱢ ᱪᱚᱴ ᱛᱮᱜᱮ, ᱟᱞᱮ ᱫᱚ ᱛᱟᱦᱮᱱ ᱟᱞᱮ ᱵᱚᱥᱢᱚᱛᱟ ᱨᱮᱜᱮ᱾ ᱡᱚᱦᱟᱨ᱾ ᱟᱹᱰᱤ ᱢᱚᱡᱽ, ᱟᱹᱰᱤ ᱢᱚᱡᱽ ᱨᱟᱞᱤ ᱵᱤᱴᱤ ᱚᱱᱚᱬᱦᱮ ᱞᱟᱹᱭ ᱟᱸᱡᱚᱢ ᱟᱵᱚᱱᱟ᱾ ᱧᱮᱞ ᱠᱮᱫᱟᱢ ᱛᱚ ᱥᱚᱭᱮᱱ ᱵᱚᱠᱚᱧ, ᱡᱟᱱᱟᱢ ᱯᱟᱹᱨᱥᱤ, ᱡᱟᱱᱟᱢ ᱟᱭᱳ ᱛᱚᱣᱟ ᱨᱮᱱᱟᱜ ᱛᱤᱱᱟᱹᱜ ᱜᱩᱱ ᱢᱮᱱᱟᱜᱼᱟ᱾ ᱚᱱᱟ ᱛᱮᱜᱮ ᱛᱚ ᱤᱧᱤᱧ ᱢᱮᱢᱮᱱ, ᱱᱚᱰᱮ ᱱᱤᱛ ᱡᱟᱦᱟᱸ ᱛᱤᱱᱟᱹᱜ ᱵᱚᱱ ᱥᱮᱴᱮᱨ ᱟᱠᱟᱱᱟ, ᱡᱷᱚᱛᱚ ᱠᱚᱴᱷᱮᱱ ᱜᱮ ᱱᱮᱦᱚᱨ, 2025, ᱢᱮᱱᱮᱫ 2025 ᱥᱟᱞ ᱫᱚ ᱟᱵᱚ ᱴᱷᱮᱱ ᱟᱹᱰᱤ ᱫᱟᱢᱟᱱᱟᱱ ᱥᱟᱞ ᱠᱟᱱᱟ᱾ ᱱᱤᱭᱟᱹ ᱥᱟᱞᱮ ᱨᱮᱜᱮ ᱜᱩᱨᱩ ᱜᱚᱢᱠᱮᱭᱟᱜ ᱥᱚᱨᱮᱥ ᱛᱮᱭᱟᱨ, ᱥᱚᱨᱮᱥ ᱥᱤᱨᱡᱟᱹᱣ ᱚᱞᱪᱤᱠᱤ, ᱡᱟᱦᱟᱸ ᱫᱚ ᱟᱵᱚ ᱥᱟᱱᱟᱢ ᱠᱚᱣᱟᱜ ᱢᱚᱱᱮ ᱢᱮᱫ ᱮ ᱢᱟᱨᱥᱟᱞᱟᱭ, ᱚᱱᱟ ᱨᱮᱱᱟᱜ ᱜᱮ 100 ᱥᱮᱨᱢᱟ ᱯᱩᱨᱟᱹᱜ ᱠᱟᱱᱟ᱾ ᱱᱚᱣᱟ 100 ᱥᱮᱨᱢᱟ ᱯᱩᱨᱟᱹᱣ ᱨᱮ ᱟᱵᱚ, ᱤᱧ, ᱟᱢ, ᱥᱟᱱᱟᱢ ᱠᱚ ᱢᱤᱫ ᱢᱚᱱᱮᱛᱮ ᱠᱤᱨᱭᱟᱹ ᱵᱚᱱ ᱟᱛᱟᱝᱟ᱾ ᱚᱞᱪᱤᱠᱤᱧ ᱥᱮᱬᱟᱭᱟ, ᱚᱞᱪᱤᱠᱤᱧ ᱥᱮᱬᱟᱣᱟᱠᱚᱣᱟ᱾ ᱦᱳᱭ, ᱰᱚᱠᱴᱚᱨ ᱵᱤ ᱟᱨ ᱟᱢᱵᱮᱫᱠᱚᱨᱮ ᱞᱟᱹᱭ ᱟᱠᱟᱫᱟ, ᱟᱢ ᱡᱟᱦᱟᱸ ᱵᱷᱟᱜᱮᱢ ᱥᱮᱬᱟᱭᱟ, ᱚᱱᱟ ᱟᱨᱦᱚᱸ ᱥᱚᱢᱟᱡᱽ ᱨᱮᱱ ᱦᱚᱲ ᱟᱯᱮᱭᱟᱜ ᱚᱠᱛᱚ ᱫᱚ ᱢᱩᱪᱟᱹᱫ ᱮᱱᱟ᱾ ᱚᱱᱟᱛᱮ ᱤᱧ ᱦᱚᱸᱧ ᱢᱮᱢᱮᱱ ᱠᱟᱱᱟ, ᱛᱤᱦᱤᱧ ᱡᱟᱦᱟᱸ ᱛᱤᱱᱟᱹᱜ ᱵᱚᱱ ᱥᱮᱬᱟ ᱠᱮᱫᱟ, ᱚᱱᱟᱜᱮ ᱟᱢᱨᱮᱱ ᱚᱲᱟᱜ ᱨᱮᱱ ᱦᱚᱲ ᱠᱚ ᱦᱩᱭᱩᱜ, ᱟᱛᱳ ᱨᱮᱱ ᱦᱚᱲ ᱠᱚ ᱦᱩᱭᱩᱜ, ᱟᱨ ᱥᱚᱢᱟᱡᱽ ᱨᱮᱱ ᱦᱚᱲ ᱠᱚ ᱦᱩᱭᱩᱜ, ᱡᱷᱚᱛᱚ ᱜᱮ ᱯᱮ ᱦᱚᱲ ᱠᱟᱛᱮ ᱵᱚᱱ ᱥᱮᱬᱟ ᱟᱠᱚ ᱢᱟ᱾ ᱱᱚᱣᱟ ᱠᱤᱨᱟᱹ ᱟᱛᱟᱝ ᱠᱟᱛᱮ ᱵᱚᱱ ᱵᱮᱨᱮᱫᱼᱟ᱾ ᱮᱸᱰᱮᱠᱷᱟᱱ ᱜᱮ ᱱᱤᱭᱟᱹ ᱥᱟᱞᱮ ᱵᱷᱤᱛᱤᱨ ᱨᱮᱜᱮ ᱟᱵᱚ ᱥᱟᱱᱟᱢ ᱥᱟᱱᱛᱟᱲ ᱦᱚᱲ ᱦᱚᱲ ᱛᱮᱵᱚᱱ ᱨᱚᱲ ᱫᱟᱲᱮᱭᱟᱜᱼᱟ ᱟᱨ ᱚᱞ ᱪᱤᱠᱤ ᱛᱮᱵᱚᱱ ᱚᱞ ᱫᱟᱲᱮᱭᱟᱜᱼᱟ᱾ ᱛᱚᱵᱮ ᱟᱹᱱᱤᱡ ᱜᱮ ᱯᱩᱨᱟᱹᱜ ᱛᱟᱵᱚᱱᱟ ᱢᱤᱥᱚᱱ ᱚᱞ ᱪᱤᱠᱤ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱫᱷᱚᱨᱚᱢ ᱢᱮᱱᱟᱜ ᱢᱟ ᱮᱱᱠᱷᱟᱱ ᱟᱞᱮ ᱠᱷᱮᱨᱣᱟᱞ ᱟᱨᱥᱟᱞ ᱜᱟᱶᱛᱟ ᱨᱟᱱᱤᱵᱟᱸᱫᱷ ᱯᱟᱦᱴᱟ ᱠᱷᱚᱱ ᱡᱟᱦᱟᱸ ᱢᱤᱫ ᱠᱤᱛᱟᱹ ᱜᱟᱭᱟᱱ ᱦᱟᱹᱴᱤᱧ ᱞᱮ ᱥᱟᱯᱲᱟᱣ ᱞᱮᱫᱼᱟ, ᱱᱚᱣᱟ ᱫᱚ ᱱᱚᱰᱮ ᱜᱮᱞᱮ ᱢᱩᱪᱟᱹᱫ ᱠᱮᱜᱼᱟ᱾ ᱦᱮᱞᱳ᱾ ᱱᱤᱛᱚᱜ ᱫᱚ ᱜᱟᱭᱟᱱ ᱵᱚᱱ ᱧᱮᱞᱟ ᱥᱤᱨᱯᱟᱹ᱾ ᱩᱫᱩᱜ ᱥᱚᱫᱚᱨ ᱟᱵᱚᱱᱟ ᱠᱚ ᱞᱟᱠᱪᱟᱨ ᱟᱨᱡᱟᱣ ᱢᱚᱦᱚᱞ, ᱫᱷᱩᱞᱤᱭᱟᱹᱯᱟᱲᱟ, ᱢᱟᱱᱵᱟᱡᱟᱨ, ᱯᱩᱨᱩᱞᱤᱭᱟᱹ᱾ ᱚᱱᱚᱞᱤᱭᱟᱹ ᱥᱚᱦᱚᱫᱮᱵ ᱦᱮᱢᱵᱨᱚᱢ᱾ ᱤᱱᱟᱹ ᱛᱟᱭᱱᱚᱢ ᱜᱮ ᱵᱚᱱ ᱧᱮᱞ ᱧᱟᱢᱟ ᱱᱚᱣᱟ ᱨᱟᱹᱥᱠᱟᱹ ᱟᱠᱷᱲᱟ ᱨᱮ ᱥᱟᱹᱜᱩᱱ ᱢᱮᱞᱳᱰᱤ ᱚᱨᱠᱮᱥᱴᱟᱨ᱾ ᱥᱮᱨᱮᱧ ᱟᱨᱛᱤᱭᱟᱵᱚᱱᱟ, ᱡᱟᱦᱟᱸᱭᱟᱜ ᱨᱟᱦᱟ ᱫᱚ ᱱᱚᱣᱟ ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱥᱟᱱᱟᱢ ᱯᱚᱱᱚᱛ ᱠᱚᱨᱮ ᱜᱮ ᱛᱟᱨᱠᱚ ᱵᱟᱲᱟᱭ ᱠᱟᱱᱟ᱾ ᱩᱱᱤ ᱥᱮᱨᱮᱧ ᱥᱤᱠᱟᱹᱨᱤᱭᱟᱹ ᱵᱩᱨᱩ ᱞᱩᱠᱩᱭ ᱢᱟᱱᱰᱤ ᱟᱨ ᱥᱟᱶᱛᱮᱱ ᱠᱚ᱾ ᱨᱟᱡᱩᱱᱟᱛᱷ ᱦᱮᱢᱵᱨᱚᱢ ᱟᱨ ᱜᱩᱨᱩᱫᱟᱥ ᱵᱟᱥᱠᱮ, ᱟᱹᱵᱤᱱ ᱡᱟᱦᱟᱸ ᱨᱮᱜᱮ ᱢᱮᱱᱟᱜ ᱵᱤᱱᱟ, ᱟᱹᱵᱤᱱ ᱱᱚᱣᱟ ᱠᱚᱢᱤᱴᱤ ᱴᱷᱮᱱ ᱵᱤᱱ ᱦᱤᱡᱩᱜ ᱠᱟᱱᱟ᱾ ᱨᱟᱡᱩᱱᱟᱛᱷ ᱦᱮᱢᱵᱨᱚᱢ ᱟᱨ ᱜᱩᱨᱩᱫᱟᱥ ᱵᱟᱥᱠᱮ, ᱟᱹᱵᱤᱱ ᱡᱟᱦᱟᱸ ᱨᱮᱜᱮ ᱢᱮᱱᱟᱜ ᱵᱤᱱᱟ, ᱟᱹᱵᱤᱱ ᱱᱚᱰᱮ ᱵᱤᱱ ᱦᱤᱡᱩᱜ ᱠᱟᱱᱟ᱾ ᱱᱤᱛᱚᱜ ᱫᱚ ᱜᱟᱭᱟᱱ ᱠᱚ ᱩᱫᱩᱜ ᱥᱚᱫᱚᱨ ᱟᱵᱚᱱᱟ ᱞᱟᱠᱪᱟᱨ ᱟᱨᱡᱟᱣ ᱢᱚᱦᱚᱞ, ᱫᱷᱩᱞᱤᱭᱟᱹᱯᱟᱲᱟ, ᱢᱟᱱᱵᱟᱡᱟᱨ, ᱯᱩᱨᱩᱞᱤᱭᱟᱹ᱾ ᱯᱩᱛᱷᱤ ᱧᱩᱛᱩᱢ